ᱡᱷᱩᱢᱩᱨ ᱡᱷᱩᱢᱩᱨ, ᱡᱷᱩᱢᱩᱨ ᱡᱷᱩᱢᱩᱨ, ᱡᱷᱩᱢᱩᱨ ᱡᱷᱩᱢᱩᱨ, ᱡᱷᱩᱢᱩᱨ ᱡᱷᱩᱢᱩᱨ, ᱡᱷᱩᱢᱩᱨ ᱡᱷᱩᱢᱩᱨ, ᱢᱟᱨᱟᱝ ᱢᱟᱜᱮ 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 ᱡᱷᱩᱢᱩᱨ᱾ ᱡᱟᱹᱛᱤ ᱵᱚ ᱢᱟᱨᱟᱝᱮᱭᱟ, ᱥᱚᱢᱟᱡᱽ ᱵᱚ ᱢᱟᱨᱥᱟᱞᱮᱭᱟ, ᱡᱟᱹᱛᱤ ᱵᱚ ᱢᱟᱨᱟᱝᱮᱭᱟ, ᱥᱚᱢᱟᱡᱽ ᱵᱚ ᱢᱟᱨᱥᱟᱞᱮᱭᱟ, ᱱᱮᱱᱟ ᱜᱮ ᱟᱵᱚᱣᱟᱜ ᱩᱱᱩᱨᱩᱢ᱾ ᱡᱷᱩᱢᱩᱨ ᱡᱷᱩᱢᱩᱨ, ᱢᱟᱨᱟᱝ ᱢᱟᱜᱮ ᱡᱷᱩᱢᱩᱨ, ᱡᱷᱩᱢᱩᱨ ᱡᱷᱩᱢᱩᱨ, ᱢᱟᱨᱟᱝ ᱢᱟᱜᱮ ᱡᱷᱩᱢᱩᱨ᱾ ᱥᱚᱵᱮᱱ ᱱᱟᱜᱟ ᱢᱤᱥᱤ ᱠᱚ ᱡᱚᱦᱟᱨ, ᱱᱚᱰᱮ ᱟᱧ ᱨᱚᱢᱮᱥ, ᱟᱯᱮ ᱯᱮ ᱧᱮᱞᱮ ᱛᱟᱱᱟ ᱦᱳ ᱥᱟᱱᱛᱟᱲᱤ ᱱᱤᱭᱩᱡᱽ᱾ ᱛᱤᱥᱤᱧ ᱟᱵᱩᱞᱚᱜ ᱢᱤᱫᱚ ᱦᱟᱜᱟ ᱢᱮᱱᱟᱜ ᱠᱤᱧᱟᱹ, ᱡᱟᱭ ᱫᱚ ᱟᱫᱷᱟᱱ ᱜᱮᱭᱟ ᱵᱚ ᱥᱚᱵᱩᱱ ᱯᱚᱯᱩᱞᱟᱨ ᱦᱟᱜᱟ ᱛᱟᱱᱟ ᱠᱤᱧ, ᱢᱤᱭᱩᱡᱤᱠ ᱢᱮᱭᱟᱱ ᱟᱹᱠᱤᱱ ᱫᱩᱨᱮᱝ ᱦᱚᱸᱠᱤᱱ ᱫᱩᱨᱮᱝᱟ, ᱞᱤᱨᱤᱠᱥ ᱦᱚᱸᱠᱤᱱ ᱮᱢ ᱟᱠᱟᱫᱟ, ᱯᱩᱨᱟᱹ ᱢᱤᱭᱩᱡᱤᱠ ᱨᱮ ᱢᱤᱭᱩᱡᱤᱠ ᱦᱚᱸᱠᱤᱱ ᱮᱢ ᱟᱠᱟᱫᱟ, ᱯᱩᱨᱟᱹ ᱢᱤᱭᱩᱡᱤᱠ ᱨᱮᱱ ᱢᱤᱫᱚ ᱪᱤᱫᱩ ᱞᱮᱠᱟᱱ ᱠᱤᱱ ᱟᱵᱩᱞᱚᱜ ᱢᱮᱱᱟᱜ ᱠᱤᱧᱟᱹ᱾ ᱟᱹᱠᱤᱱ ᱞᱚᱜ ᱛᱤᱥᱤᱧ ᱵᱚ ᱡᱟᱜᱟᱨᱟ, ᱟᱹᱠᱤᱧᱟᱜ ᱢᱤᱭᱩᱡᱤᱠ ᱠᱮᱨᱤᱭᱟᱨ ᱤᱫᱤ ᱠᱟᱛᱮ ᱟᱸᱰᱚ ᱟᱹᱠᱤᱧᱟᱜ ᱟᱭᱟᱨ ᱯᱟᱨ ᱨᱮᱱᱟᱜ ᱩᱲᱩᱜ ᱤᱫᱤ ᱠᱟᱛᱮ ᱥᱚᱵᱤᱱᱟᱜ ᱵᱚ ᱡᱟᱜᱟᱨᱟ᱾ ᱫᱚᱞᱟ ᱵᱚ ᱮᱱᱫᱚ ᱠᱟ ᱜᱟᱲᱤ ᱠᱟᱛᱮ ᱟᱹᱠᱤᱱ ᱱᱮᱛᱟ ᱨᱮᱵᱚ ᱮᱞᱟ ᱫᱟᱨᱟᱢ ᱠᱤᱧᱟᱹ᱾ ᱮᱥ ᱮᱥ ᱥᱩᱵᱤᱛᱮᱢ ᱨᱚᱢᱮᱥ ᱵᱟᱹᱵᱩ, ᱥᱟᱵᱮᱱ ᱠᱚᱜᱮ ᱡᱚᱦᱟᱨ ᱜᱮ᱾ ᱡᱟᱦᱟᱸ ᱵᱤᱦᱩ ᱛᱤᱥᱤᱧ ᱟᱵᱩ ᱟᱹᱞᱤᱧ ᱡᱟᱯᱟ ᱛᱟᱹᱠᱤᱱ ᱵᱮᱴᱟ ᱠᱟᱱᱟ, ᱦᱚ ᱥᱟᱱᱛᱟᱲ ᱱᱤᱭᱩᱡᱽ ᱟᱵᱩ ᱨᱚᱢᱮᱥ ᱵᱟᱹᱵᱩ ᱛᱟᱹᱠᱤᱱ ᱮᱥᱩ ᱫᱤᱱᱮ ᱛᱟᱹᱠᱤᱱ ᱠᱷᱚᱵᱚᱨᱮ ᱛᱟᱱᱟ ᱞᱤᱧ ᱵᱮᱴᱟ ᱱᱟᱞᱤᱧ, ᱵᱮᱴᱟ ᱱᱟᱞᱤᱧ ᱢᱮᱱᱛᱮ ᱠᱟᱞᱤᱧ ᱵᱮᱯᱟᱴᱟ ᱛᱟᱭ ᱠᱟᱱᱟ᱾ ᱡᱟᱦᱟᱸ ᱨᱮᱦᱚᱸ ᱯᱟᱱᱛᱮ ᱯᱟᱱᱛᱮ ᱛᱮ ᱮᱥᱩ ᱯᱩᱨᱮ ᱥᱚᱢᱚᱭ ᱮᱢ ᱠᱮᱫ ᱛᱮ ᱯᱷᱟᱥᱴ ᱵᱟᱨ ᱚᱠᱚᱱ ᱱᱤᱭᱩᱡᱽ ᱪᱮᱱᱮᱞ ᱠᱚ ᱪᱮ ᱟᱵᱩ ᱚᱠᱚᱱ ᱟᱵᱩ ᱱᱮᱱ ᱤᱭᱩᱴᱩᱵᱽ ᱪᱮᱱᱮᱞ ᱵᱟᱞᱟ ᱠᱚ ᱪᱮ ᱟᱵᱩ ᱱᱤᱭᱩᱡᱽ ᱪᱮᱱᱮᱞ ᱠᱚ ᱠᱟᱠᱚ ᱵᱮᱴᱟ ᱟᱠᱟᱱᱟ᱾ ᱮᱱᱫᱚ ᱛᱤᱥᱤᱧ ᱯᱷᱟᱥᱴ ᱵᱟᱨ ᱟᱹᱞᱤᱧ ᱛᱮ ᱠᱤᱱ ᱵᱮᱴᱟ ᱟᱠᱟᱱᱟ᱾ ᱟᱵᱩ ᱦᱚ ᱥᱚᱢᱟᱡᱽ ᱯᱟᱭ ᱛᱮ ᱮᱥᱩ ᱯᱩᱨᱮ ᱵᱤᱛᱤᱭᱮ ᱢᱚᱸᱰᱚ ᱥᱯᱮᱥᱟᱞ ᱟᱹᱞᱤᱧ ᱵᱟᱜᱩᱱ ᱥᱩᱸᱰᱤ ᱯᱟᱭ ᱛᱮ ᱟᱵᱩ ᱦᱚ ᱥᱟᱱᱛᱟᱲ ᱱᱤᱭᱩᱡᱽ ᱵᱟᱭ ᱛᱮ ᱠᱤᱱ ᱨᱚᱢᱮᱥ ᱵᱟᱹᱵᱩ ᱛᱟᱹᱠᱤᱱ ᱮᱥᱩ ᱯᱩᱨᱮ ᱵᱤᱛᱤᱭᱮ ᱢᱚᱸᱰᱚ ᱫᱷᱚᱱᱭᱚᱵᱟᱫ ᱞᱤᱧ ᱮᱢᱟ ᱠᱤᱱ ᱛᱟᱦᱮᱱᱟ᱾ ᱡᱚᱦᱟᱨ ᱜᱮ᱾ ᱟᱪᱪᱷᱟ ᱵᱟᱜᱩᱱ ᱵᱟᱹᱵᱩ, ᱟᱹᱵᱤᱱ ᱱᱮᱱ ᱢᱤᱭᱩᱡᱤᱠ ᱞᱟᱭᱤᱱ ᱛᱮ ᱪᱤᱞᱠᱮ ᱵᱤᱱ ᱦᱤᱡᱩᱜ ᱮᱱᱮ? ᱪᱤᱞᱠᱮ ᱱᱮᱱ ᱢᱤᱭᱩᱡᱤᱠ ᱨᱮᱵᱤᱱ ᱵᱚᱞᱚᱭᱮᱱᱟ ᱪᱚᱠᱚᱱ ᱢᱚᱥᱤᱭᱟᱭ ᱛᱮ? ᱟᱹᱞᱤᱧ ᱱᱤᱱᱟᱹ ᱫᱚ ᱮᱠᱪᱩᱭᱮᱞᱤ ᱯᱚᱧᱪᱚᱢ ᱥᱚᱥᱴᱷᱚ ᱠᱞᱟᱥ ᱤᱢᱤᱛᱮᱝ ᱛᱮᱜᱮ ᱟᱹᱞᱤᱧ ᱱᱤᱱᱟ ᱨᱮᱭᱟᱜ, ᱢᱟᱱᱮ ᱪᱤᱢᱤᱛᱮᱝ ᱟᱞᱮ ᱤᱢᱤᱛᱮᱝ ᱫᱚ ᱟᱵᱚ ᱚᱠᱚᱱᱟ ᱱᱟᱴᱭᱚᱠᱟᱨ ᱠᱚ ᱪᱤᱠᱟᱹᱱᱟ, ᱦᱩᱰᱤᱧ ᱦᱩᱰᱤᱧ ᱰᱨᱟᱢᱟ ᱠᱚᱠᱚ ᱵᱟᱭ ᱛᱟᱭ ᱠᱟᱱᱟ᱾ ᱯᱚᱧᱪᱚᱢ ᱥᱚᱥᱴᱷᱚ ᱠᱞᱟᱥ ᱠᱚ ᱛᱮᱜᱮ ᱟᱹᱞᱤᱧ ᱫᱚ ᱤᱱᱟᱹ ᱫᱚ ᱞᱤᱧ ᱟᱨᱟᱢᱵᱷᱚ ᱞᱮᱫᱟ᱾ ᱮᱱᱫᱚ ᱡᱩᱠᱟ ᱡᱩᱠᱟ ᱛᱮ ᱤᱢᱤᱛᱮᱝ ᱟᱹᱞᱤᱧ ᱥᱠᱳᱯ ᱞᱤᱧ ᱧᱟᱢ ᱞᱮᱫᱟ ᱪᱤ ᱟᱵᱚ ᱢᱤᱭᱩᱡᱤᱠ ᱠᱚ ᱪᱮᱫ ᱞᱮᱠᱟ ᱠᱚ ᱥᱟᱰᱮᱭᱮ, ᱤᱢᱤᱛᱮᱝ ᱫᱚ ᱦᱟᱨᱢᱳᱱᱤᱭᱟᱢ ᱠᱚ ᱛᱟᱭ ᱠᱟᱱᱟ᱾ ᱦᱟᱨᱢᱳᱱᱤᱭᱟᱢ ᱨᱮᱭᱟᱜ ᱡᱟᱭᱜᱟ ᱨᱮ ᱚᱱᱟ ᱫᱚ? ᱤᱱᱟᱹ ᱫᱚ 86, 87 ᱤᱢᱤᱛᱮᱝ ᱨᱮᱭᱟᱜ ᱠᱟᱡᱽ ᱱᱤᱭᱟᱹ ᱫᱚ᱾ ᱟᱹᱞᱤᱧ ᱦᱟᱛᱩ ᱨᱮᱭᱟᱜ UGM school ᱨᱮᱞᱤᱧ ᱯᱟᱲᱦᱟᱣ ᱛᱟᱭ ᱠᱟᱱᱟ᱾ ᱟᱵᱚ ᱯᱚᱯᱩ ᱯᱚᱢᱯᱚᱢ ᱵᱚᱱ ᱟᱫᱟᱱ ᱜᱮᱭᱟ᱾ ᱯᱚᱯᱩ ᱯᱚᱢᱯᱚᱢ ᱛᱤᱧ ᱟᱯᱩ ᱛᱮ ᱛᱤᱠᱤᱱ ᱟᱞᱮ ᱦᱟᱛᱩ ᱨᱮᱭᱟᱜ ᱦᱮᱰᱢᱟᱥᱴᱟᱨ ᱠᱤᱱ ᱛᱟᱦᱮᱸ ᱠᱟᱱᱟ, ᱟᱹᱠᱤᱱ ᱥᱠᱳᱯ ᱠᱤᱱ ᱮᱢ ᱞᱮᱫ ᱞᱤᱧ ᱛᱟᱦᱮᱸ ᱠᱟᱱᱟ᱾ ᱟᱹᱠᱤᱱ ᱥᱚᱵᱮᱱ ᱦᱟᱨᱢᱳᱱᱤᱭᱟᱢ ᱠᱤᱱ ᱟᱹᱜᱩᱭᱟ, ᱱᱤᱠᱟᱱ ᱠᱟ ᱥᱟᱰᱮ ᱯᱮ, ᱥᱟᱨᱮᱜᱟᱢᱟ ᱯᱟᱫᱷᱟ ᱠᱚ ᱮᱛᱚᱱ ᱯᱮ, ᱤᱱᱠᱟ ᱠᱤᱱ ᱢᱮᱱᱟ ᱛᱟᱦᱮᱸ ᱠᱟᱱᱟ᱾ ᱮᱱᱫᱚ ᱟᱹᱠᱤᱱ ᱛᱮ ᱮᱥᱩ ᱵᱩᱜᱤᱱ ᱵᱩᱜᱤᱱ ᱤᱭᱟᱹ ᱪᱤᱡᱽ ᱠᱚᱞᱤᱧ ᱮᱛᱚ ᱠᱮᱫᱟ, ᱟᱨ ᱥᱟᱨᱮᱜᱟᱢᱟ ᱯᱟᱫᱷᱟ ᱱᱤᱥᱟ ᱠᱚᱞᱤᱧ ᱥᱟᱰᱮ ᱛᱟᱦᱮᱸ ᱠᱟᱱᱟ ᱯᱚᱧᱪᱚᱢ ᱥᱚᱥᱴᱷᱚ ᱠᱞᱟᱥ ᱨᱮ ᱤᱢᱤᱛᱮᱝ ᱛᱮ᱾ ᱟᱪᱪᱷᱟ, ᱯᱷᱟᱥᱴ ᱫᱩᱨᱮᱝ ᱫᱚ ᱚᱠᱚᱱᱟ ᱟᱵᱮᱱᱟᱜ ᱫᱚ? ᱯᱨᱚᱛᱷᱚᱢ ᱫᱩᱨᱮᱝ ᱫᱚ ᱦᱩᱭᱮᱱᱟ ᱟᱹᱞᱤᱧ ᱨᱟᱥᱟ ᱡᱤᱵᱚᱱ ᱠᱮᱥᱮᱴ 98 ᱨᱮ ᱦᱩᱭ ᱞᱮᱱᱟ᱾ ᱡᱟᱛᱨᱟ ᱛᱟᱜ ᱤᱧ ᱥᱮᱱᱚᱜᱼᱟ ᱠᱟᱧ ᱢᱟᱱᱟᱣ ᱢᱮᱱᱛᱮ᱾ ᱦᱳᱭ, ᱚᱱᱟ ᱯᱨᱚᱛᱷᱚᱢ ᱛᱮ᱾ ᱦᱮᱸ, ᱮᱥᱩ ᱵᱩᱜᱤᱱ ᱦᱩᱭ ᱞᱮᱱᱟ, ᱮᱥᱩ ᱠᱚ ᱨᱟᱥᱟ ᱞᱮᱱ ᱛᱟᱭ ᱠᱟᱱᱟ, ᱥᱟᱨᱛᱷᱚᱠ ᱥᱴᱩᱰᱤᱭᱳ ᱨᱮ ᱯᱷᱟᱥᱴ ᱵᱟᱭ ᱞᱮᱱᱟ᱾ ᱮᱱᱮ ᱱᱟ ᱦᱩᱭᱱᱟ ᱟᱹᱞᱤᱧ ᱯᱷᱟᱥᱴ, ᱟᱹᱞᱤᱧ ᱱᱤᱡᱮ ᱞᱤᱨᱤᱥᱤᱥᱴ ᱞᱤᱧ ᱛᱟᱦᱮᱸ ᱠᱟᱱᱟ᱾ ᱥᱚᱨᱚ ᱥᱚᱝᱡᱳᱡᱚᱱᱟ ᱟᱹᱞᱤᱧ ᱜᱮᱞᱤᱧ ᱮᱢ ᱞᱮᱫᱟ᱾ ᱫᱩᱨᱮᱝ ᱦᱚᱸ ᱟᱵᱮᱱ ᱜᱮᱵᱮᱱ ᱫᱩᱨᱮᱝ? ᱟᱹᱞᱤᱧ ᱜᱮᱞᱤᱧ ᱫᱩᱨᱮᱝ ᱞᱮᱫᱟ᱾ ᱟᱫᱚ ᱱᱮᱱ ᱢᱤᱭᱩᱡᱤᱠ ᱵᱷᱤᱛᱟᱹᱨ ᱦᱤᱡᱩᱜ ᱠᱟᱛᱮ ᱟᱫᱚ ᱟᱹᱵᱤᱱᱟᱜ ᱯᱩᱨᱟᱹ ᱢᱤᱭᱩᱡᱤᱠ ᱤᱢᱤᱱ ᱠᱟ ᱧᱮᱞᱚᱜ ᱛᱟᱱᱟ ᱱᱟ ᱵᱟᱨᱥᱤᱧ? ᱟᱫᱚ ᱱᱟ ᱨᱤᱥᱮᱱᱴᱞᱤ ᱢᱤᱫ ᱵᱤᱱ ᱵᱟᱭ ᱠᱮᱫᱟ, ᱮᱱᱟ ᱟᱭᱟᱨ ᱛᱮ ᱤᱢᱤᱱ ᱠᱟ ᱧᱮᱞᱚᱜ ᱛᱟᱱᱟ ᱱᱟ ᱢᱤᱭᱩᱡᱤᱠ ᱵᱷᱤᱛᱟᱹᱨ ᱨᱮ ᱡᱚᱠᱷᱟ ᱠᱚᱢ ᱠᱚᱢ ᱤᱫᱤ ᱠᱟᱱ ᱞᱮᱠᱟ ᱵᱤᱱ ᱧᱮᱞᱚᱜ ᱛᱟᱱᱟ, ᱪᱤᱠᱟᱹ ᱮᱱᱠᱷᱟᱱ? ᱤᱱᱟ ᱮᱠᱪᱩᱭᱮᱞᱤ ᱯᱨᱚᱯᱷᱮᱥᱚᱱᱟᱞᱤ ᱱᱤᱱᱟ ᱫᱚᱞᱮ ᱞᱮᱵᱮᱱ ᱵᱚᱦᱩᱛ ᱠᱷᱚᱨᱪᱟ ᱢᱮᱱᱟᱜᱼᱟ᱾ ᱱᱤᱱᱟ ᱢᱤᱸᱰᱚ ᱤᱢᱤᱛᱮᱝ ᱟᱞᱮ ᱡᱮᱛᱮ ᱵᱮᱲᱮ ᱵᱟᱭ ᱠᱟᱱᱟ, ᱟᱵᱚ ᱱᱤᱯᱟᱨ ᱴᱳᱴᱟᱞ ᱥᱴᱩᱰᱤᱭᱳ ᱜᱮ ᱠᱟ ᱛᱟᱭ ᱠᱟᱱᱟ᱾ ᱡᱟ ᱯᱷᱚᱲᱚᱨ ᱠᱮ ᱟᱵᱚ ᱠᱚᱴᱚᱠ ᱵᱷᱩᱵᱚᱱᱮᱥᱚᱨ ᱩᱯᱚᱨᱮ ᱪᱮᱛᱟᱱ ᱪᱤᱢᱤᱛᱮᱝ ᱵᱚ ᱵᱟᱭ ᱛᱮᱱᱮ ᱵᱚᱦᱩᱛ ᱠᱷᱚᱨᱪᱚᱴᱚ ᱚᱛ ᱱᱟ᱾ ᱟᱞᱮ ᱪᱤᱢᱤᱛᱮᱝ ᱨᱟᱥ ᱡᱤᱵᱚᱱ ᱚᱸᱰᱚ ᱢᱚᱱ ᱠᱚ ᱯᱚᱨᱚᱵᱽ ᱯᱩᱱᱟᱹᱭ ᱠᱚ ᱵᱟᱭ ᱮᱱᱮ ᱮᱥᱯᱩᱨᱮ ᱠᱷᱚᱨᱪᱚᱴᱚ ᱮᱱᱟ᱾ ᱮᱱ ᱠᱷᱚᱨᱪᱚ ᱨᱮ ᱤᱢᱤᱛᱮᱝ ᱨᱤᱞ ᱠᱮᱥᱮᱴ ᱪᱟᱹᱞᱩ ᱞᱮᱱᱟ, ᱯᱚᱭᱥᱟ ᱠᱚ ᱠᱟᱞᱮ ᱱᱟᱢ ᱨᱩᱣᱟᱹᱲ ᱠᱮᱫᱟ᱾ ᱤᱱᱠᱟ ᱛᱮᱜᱮ ᱟᱵᱚ ᱢᱤᱸᱰᱚ ᱩᱲᱩ ᱛᱟᱭ ᱠᱟᱱᱟ ᱟᱹᱞᱤᱧ ᱥᱳᱥᱟᱭᱴᱤ ᱨᱮ ᱵᱩᱜᱤᱱ ᱵᱩᱜᱤᱱ ᱫᱩᱨᱮᱝ ᱠᱚ ᱦᱤᱡᱩᱜ ᱠᱮ ᱦᱚ ᱠᱚ ᱟᱭᱢᱮ ᱠᱟ᱾ ᱟᱵᱚ ᱦᱚ ᱥᱳᱥᱟᱭᱴᱤ ᱨᱮ ᱱᱮᱞᱮᱠᱟᱱ ᱠᱚᱲᱟᱠᱟᱨ ᱠᱚ ᱢᱮᱱᱟᱜ ᱠᱚᱣᱟ, ᱱᱤᱠᱟᱱ ᱠᱳᱣᱟᱞᱤᱴᱤ ᱠᱚ ᱵᱟᱭ ᱫᱟᱭ ᱛᱮᱱᱟ ᱢᱮᱱᱛᱮ ᱟᱹᱞᱤᱧ ᱮᱱᱠᱟᱱ ᱫᱩᱨᱮᱝ ᱠᱚ ᱥᱳᱥᱟᱭᱴᱤ ᱨᱮᱠᱚ ᱟᱭᱢᱮ ᱠᱟ ᱢᱮᱱᱛᱮ ᱞᱤᱧ ᱩᱲᱩᱜ ᱠᱮᱫ ᱛᱮ ᱤᱱᱟᱹ ᱯᱚᱭᱥᱟ ᱠᱷᱟᱨᱪᱟ ᱨᱮ ᱟᱹᱞᱤᱧ ᱵᱟᱭ ᱞᱮᱫ ᱛᱟᱭ ᱠᱟᱱᱟ, ᱢᱮᱱᱫᱚ ᱯᱚᱭᱥᱟ ᱠᱚ ᱨᱤᱴᱟᱨᱱ ᱢᱟᱠᱟ ᱞᱤᱧ ᱱᱟᱢ ᱨᱩᱣᱟᱹᱲ ᱛᱟᱭ ᱠᱟᱱᱟ᱾ ᱴᱟᱭᱤᱢ ᱯᱟᱥ ᱥᱳᱥᱟᱭᱴᱤ ᱨᱮ ᱱᱤᱱᱟᱹ ᱫᱚ ᱢᱤᱫᱚ ᱥᱳᱥᱟᱭᱴᱤ ᱨᱮ ᱢᱟᱱᱮ ᱵᱮᱱᱤᱯᱷᱤᱴ ᱦᱚᱸ ᱵᱟᱝ ᱠᱟᱱᱟ ᱢᱮᱱᱛᱮ ᱞᱤᱧ ᱵᱟᱭ ᱞᱮᱫ᱾ ᱟᱹᱞᱤᱧᱟᱜ ᱵᱮᱠᱛᱤᱜᱚᱛᱚ ᱢᱟ ᱯᱚᱭᱥᱟ ᱢᱟ ᱠᱟᱞᱤᱧ ᱱᱟᱢ ᱨᱩᱣᱟᱹᱲ ᱛᱟᱱᱟ᱾ ᱡᱟ ᱯᱷᱚᱲᱚ ᱨᱮ ᱠᱤ ᱱᱟ ᱵᱟᱨ ᱵᱟᱨ ᱟᱵᱚ ᱯᱨᱚᱯᱷᱮᱥᱚᱱᱟᱞᱤ ᱵᱟᱝ ᱵᱚ ᱤᱱᱟᱹ ᱨᱮ᱾ ᱡᱩᱫᱤ ᱵᱟᱨ ᱵᱟᱨ ᱤᱱᱟᱹ ᱨᱮ ᱪᱤᱢᱤᱱᱟ ᱟᱵᱮᱱ ᱯᱚᱭᱥᱟ ᱴᱟᱠᱟ ᱠᱷᱟᱨᱪᱟ ᱠᱟᱛᱮ ᱤᱱᱟᱹ ᱵᱮᱱ ᱵᱟᱭ ᱜᱮ᱾ ᱤᱱᱟᱹ ᱢᱮᱱᱛᱮ ᱟᱹᱞᱤᱧ ᱢᱤᱥᱮ ᱢᱤᱥᱮ ᱞᱤᱧ ᱪᱟᱹᱞᱩ ᱠᱮᱫ ᱜᱮᱭᱟᱞᱤᱧ᱾ ᱛᱚ ᱱᱟ ᱴᱮᱠᱱᱳᱞᱚᱡᱤ ᱮᱥᱩ ᱯᱩᱨᱮ ᱰᱮᱵᱷᱞᱚᱯᱢᱮᱱᱴ ᱦᱚᱸ ᱵᱟᱭᱱᱟ, ᱤᱢᱤᱛᱮᱝ ᱤᱱᱠᱟᱱ ᱤᱭᱟᱹ ᱠᱟ ᱛᱟᱭ ᱠᱟᱱᱟ, ᱡᱟ ᱯᱷᱤᱨ ᱥᱴᱩᱰᱤᱭᱳ ᱵᱷᱟᱨᱥᱚᱱ ᱟᱹᱞᱤᱧ ᱚᱠᱚᱱ ᱴᱟᱭᱤᱢ ᱛᱮᱞᱤᱧ ᱵᱟᱭ ᱛᱟᱭ ᱠᱟᱱᱟ᱾ ᱡᱩᱫᱤ ᱥᱴᱩᱰᱤᱭᱳ ᱵᱷᱟᱨᱥᱚᱱ ᱞᱤᱧ ᱵᱟᱭ ᱞᱮᱫ ᱨᱮᱫᱚ ᱱᱟᱝ ᱮᱥᱩ ᱯᱩᱨᱮ ᱜᱮ ᱱᱟ ᱯᱚᱨᱡᱚᱱᱛᱚ ᱠᱚ ᱞᱮᱞᱮ ᱛᱟᱱ ᱜᱮ᱾ ᱢᱤᱭᱟᱹᱫ ᱡᱟᱠᱮ ᱥᱴᱩᱰᱤᱭᱳ ᱵᱷᱟᱨᱥᱚᱱ ᱱᱟ ᱟᱹᱞᱤᱧ ᱠᱟᱞᱤᱧ ᱵᱟᱭ ᱛᱟᱱᱟ᱾ ᱦᱮᱸ, ᱤᱱᱟᱹ ᱢᱮᱱᱛᱮ ᱟᱹᱞᱤᱧ ᱠᱟᱠᱚ ᱪᱤᱨᱜᱟᱹᱞ ᱫᱟᱭᱞᱤᱧ ᱛᱟᱱᱟ, ᱢᱮᱱᱫᱚ ᱮᱥᱩ ᱯᱩᱨᱮ ᱵᱩᱜᱤᱱ ᱵᱩᱜᱤᱱ ᱫᱩᱨᱟᱹᱝ ᱱᱟ ᱯᱚᱨᱡᱚᱱᱛᱚ ᱢᱮᱱᱟᱜᱼᱟ᱾ ᱤᱱᱟᱹ ᱟᱵᱮᱱ ᱠᱩᱞᱤ ᱫᱟᱭᱞᱤᱧ ᱵᱮᱱ ᱪᱤᱠᱟᱱ ᱪᱤᱠᱟᱱ ᱫᱩᱨᱟᱹᱝ ᱠᱚ ᱢᱮᱱᱟᱜᱼᱟ, ᱱᱟ ᱪᱟᱹᱞᱩ ᱟᱠᱟᱱᱟ᱾ ᱟᱪᱪᱷᱟ, ᱟᱹᱵᱤᱱ ᱢᱟᱱᱮ ᱠᱮᱨᱤᱭᱚᱨ ᱨᱮ ᱯᱩᱨᱟᱹ ᱪᱤᱢᱤᱱᱴᱩ ᱞᱮᱠᱟ ᱫᱩᱨᱟᱹᱝ ᱟᱹᱵᱤᱱ ᱨᱤᱞᱮᱴᱮᱰ ᱢᱮᱱᱟᱜᱼᱟ, ᱢᱟᱱᱮ ᱟᱹᱵᱤᱱ ᱞᱤᱨᱤᱠᱥ ᱵᱤᱱ ᱮᱢ ᱟᱠᱟᱫᱟ, ᱢᱤᱭᱩᱡᱤᱠ ᱵᱤᱱ ᱮᱢ ᱟᱠᱟᱫᱟ, ᱥᱤᱝᱜᱚᱨ, ᱚᱱᱠᱟ ᱪᱤᱢᱤᱱᱴᱩ ᱞᱮᱠᱟ ᱫᱩᱨᱟᱹᱝ ᱵᱤᱱ ᱵᱟᱭ ᱠᱟᱫᱟ? ᱤᱱᱠᱟᱹ ᱫᱚ ᱱᱮᱱ 35 ᱞᱮᱠᱟ ᱦᱚᱵᱟᱜᱼᱟ, ᱯᱩᱨᱟᱹ ᱫᱚ ᱠᱟᱜᱮ, ᱢᱮᱱᱫᱚ ᱵᱩᱜᱤᱱ ᱵᱩᱜᱤᱱ ᱫᱩᱨᱟᱹᱝ ᱠᱚᱜᱮ 35, 35 ᱴᱩ ᱞᱮᱠᱟ ᱦᱚᱵᱟᱜᱼᱟ, 35-40 ᱴᱩ ᱞᱮᱠᱟ ᱦᱚᱵᱟᱜᱼᱟ᱾ ᱵᱟᱭ ᱜᱮ ᱞᱤᱧ ᱜᱮ᱾ ᱟᱸᱰᱚ ᱱᱮᱱ ᱡᱚ ᱡᱮᱸᱜᱟ ᱥᱟᱹᱲᱤ ᱡᱚ ᱫᱩᱨᱟᱹᱝ, ᱱᱮᱱᱟ ᱫᱚ ᱚᱠᱚᱭ, ᱢᱟᱱᱮ ᱪᱮᱫ ᱞᱮᱠᱟ ᱯᱮ ᱵᱟᱭ ᱞᱮᱫᱟ? ᱚᱱᱟ ᱵᱟᱭ ᱨᱮᱭᱟᱜ ᱡᱚᱠᱟ ᱤᱭᱟᱹ ᱠᱟᱡᱮ ᱵᱮᱱ᱾ ᱟᱪᱪᱷᱟ, ᱮᱱᱮ ᱚᱱᱟ ᱫᱚ ᱚᱸᱰᱮ ᱨᱮᱠᱚᱨᱰ ᱦᱚᱸ ᱵᱟᱝ ᱞᱮᱱᱟ, ᱪᱮᱫ ᱞᱮᱠᱟ? ᱤᱱᱟᱹ ᱥᱟᱨᱛᱷᱚᱠ ᱥᱴᱩᱰᱤᱭᱳ ᱨᱮᱜᱮ ᱨᱮᱠᱚᱨᱰᱤᱝ ᱦᱚᱸ ᱵᱟᱝ ᱞᱮᱱᱟ᱾ ᱛᱚ ᱢᱤᱭᱩᱡᱤᱠ ᱰᱤᱨᱮᱠᱥᱚᱱ ᱟᱹᱞᱤᱧ ᱞᱤᱧ ᱮᱢ ᱞᱮᱫ ᱛᱟᱭ ᱠᱤᱱᱟ᱾ ᱛᱚ ᱱᱮᱜᱼᱮ ᱱᱤᱱᱟ ᱞᱤᱨᱤᱥᱤᱥᱴ ᱫᱚ ᱚᱸᱰᱮ ᱢᱤᱫᱴᱮᱱ ᱯᱟᱧᱡᱤᱛ ᱠᱩᱢᱟᱨ ᱛᱤᱭᱩ ᱢᱮᱱᱛᱮ ᱟᱹᱠᱤᱱ ᱛᱟᱭ ᱠᱤᱱᱟ ᱠᱤᱱ, ᱟᱹᱠᱤᱱ ᱮᱢ ᱞᱮᱫᱟ, ᱠᱟᱠᱤᱱ ᱠᱚᱢᱯᱞᱤᱴ ᱞᱮᱫᱟ᱾ ᱥᱴᱩᱰᱤᱭᱳ ᱨᱮ ᱪᱤᱢᱤᱛᱮ ᱟᱞᱮ ᱴᱨᱟᱠ ᱦᱚᱵᱟᱭᱮᱱᱟ, ᱢᱤᱭᱩᱡᱤᱠ ᱴᱨᱟᱠ ᱞᱚᱡᱽ ᱨᱮ ᱛᱟᱭ ᱠᱤᱱ ᱛᱮ ᱱᱤᱱᱟ ᱞᱤᱧ ᱠᱚᱢᱯᱞᱤᱴ ᱠᱮᱫ ᱛᱮᱞᱤᱧ ᱟᱞᱮ ᱞᱮ ᱨᱮᱠᱚᱨᱰ ᱠᱮᱫᱟ᱾ ᱤᱱᱟᱹ ᱫᱚ ᱟᱹᱠᱤᱱ ᱯᱟᱧᱡᱤᱛ ᱛᱟᱹᱠᱤᱱ ᱚᱞ ᱞᱮᱫᱟ, ᱟᱹᱞᱤᱧ ᱵᱷᱚᱭᱮᱥ ᱞᱤᱧ ᱮᱢ ᱠᱮᱫᱟ, ᱥᱚᱨᱚ ᱥᱚᱝᱡᱳᱡᱚᱱᱟ ᱠᱚ ᱟᱹᱞᱤᱧ ᱞᱤᱧ ᱠᱚᱢᱯᱞᱤᱴ ᱞᱮᱫ ᱛᱟᱭ ᱠᱤᱱᱟ᱾ ᱟᱸᱰᱚ ᱱᱮᱱ ᱡᱚ ᱥᱮᱞᱯᱷᱤ ᱤᱫᱤ ᱢᱮ ᱢᱟᱭ ᱢᱤᱸᱰᱚ ᱯᱮ ᱵᱟᱭ ᱠᱮᱫᱮ, ᱮᱱᱟᱨᱮ ᱟᱹᱵᱤᱱ ᱢᱤᱭᱩᱡᱤᱠ ᱪᱤ ᱞᱤᱨᱤᱠᱥ ᱵᱤᱱ ᱮᱢ ᱠᱟᱫᱟ, ᱠᱟᱞᱤᱧ ᱩᱲᱩᱜ ᱛᱮᱱᱮ, ᱮᱱᱟ ᱵᱤᱥᱚᱭ ᱛᱮ ᱡᱚᱠᱟ ᱠᱟᱡᱮ ᱵᱤᱱ᱾ ᱤᱱᱟᱹ ᱫᱚ ᱟᱹᱞᱤᱧ ᱢᱤᱭᱩᱡᱤᱠ ᱰᱤᱨᱮᱠᱥᱚᱱ ᱠᱚᱞᱤᱧ ᱮᱢ ᱞᱮᱫ ᱛᱟᱭ ᱠᱤᱱᱟ᱾ ᱱᱤᱱᱟᱹ ᱫᱚ ᱟᱵᱚ ᱦᱩᱵᱟᱞᱱᱟ, ᱨᱟᱭᱨᱚᱝᱯᱩᱨ ᱨᱮ ᱢᱤᱞᱚᱱ ᱥᱴᱩᱰᱤᱭᱳ ᱨᱮ᱾ ᱤᱱᱟᱹ ᱫᱚ ᱢᱤᱭᱩᱡᱤᱠ ᱰᱤᱨᱮᱠᱥᱚᱱ ᱠᱚ ᱟᱹᱞᱤᱧ ᱞᱤᱧ ᱮᱢ ᱞᱮᱫ ᱛᱟᱭ ᱠᱤᱱᱟ᱾ ᱤᱱᱟᱹ ᱫᱚ ᱭᱩᱵᱨᱟᱡᱽ ᱦᱮᱢᱵᱨᱚᱢ ᱢᱮᱱᱛᱮ ᱟᱵᱚ ᱥᱮᱯᱮᱫ ᱢᱤᱸᱰᱚ ᱫᱩᱨᱟᱹᱝ ᱞᱮᱫ ᱛᱟᱭ ᱠᱤᱱᱟ ᱟᱸᱰᱚ᱾ ᱟᱸᱰᱚ ᱱᱟ ᱡᱚ ᱨᱤᱥᱮᱱᱴᱞᱤ ᱢᱤᱸᱰᱚ ᱢᱤᱭᱩᱡᱤᱠ ᱯᱮ ᱵᱟᱭ ᱞᱮᱫᱟ, ᱱᱮᱱ ᱢᱟᱜᱮ ᱡᱩᱢᱩᱨ ᱨᱮᱭᱟᱜ᱾ ᱪᱮ ᱮᱱ ᱪᱟᱱᱟᱵ ᱛᱮ ᱟᱸᱰᱚᱜ ᱜᱮᱯᱮ ᱵᱟᱭ ᱠᱮᱫᱮ? ᱮᱱᱟᱜᱮ ᱟᱹᱞᱤᱧ ᱢᱟ ᱞᱟᱥᱴ ᱞᱤᱧ ᱟᱫᱟᱱᱟ᱾ ᱮᱱ ᱪᱟᱱᱟᱵ ᱛᱮᱫᱚ ᱠᱟ ᱵᱟᱭ ᱠᱤᱱᱮ᱾ ᱞᱟᱥᱴ ᱫᱚ ᱥᱴᱩᱰᱤᱭᱳ ᱵᱷᱟᱨᱥᱚᱱ ᱫᱚ ᱤᱱᱟᱜᱮ ᱵᱟᱭ ᱠᱤᱱᱮ ᱢᱟᱜᱮ ᱡᱩᱢᱩ ᱨᱮᱭᱟᱜ ᱜᱮ ᱢᱤᱫ ᱢᱟᱨᱟᱝ ᱡᱮᱦᱮᱛᱩ ᱯᱷᱟᱥᱴ ᱢᱚᱭᱩᱨᱵᱷᱚᱸᱡᱽ ᱠᱚᱢᱤᱴᱤ ᱪᱤ ᱢᱟᱥᱠᱚ ᱯᱟᱭᱟ ᱛᱮ ᱢᱤᱫ ᱟᱭᱳᱡᱚᱱ ᱦᱚᱵᱟ ᱞᱮᱱ ᱛᱟᱭ ᱠᱤᱱᱟ᱾ ᱴᱟᱭᱴᱮᱞ ᱥᱚᱝ ᱢᱤᱫ ᱵᱩ ᱫᱩᱨᱟᱝᱤᱭᱟ᱾ ᱢᱟᱱᱮ ᱥᱚᱢᱟᱡᱽ ᱨᱮ ᱪᱤᱞᱤᱠᱮ ᱮᱱ ᱫᱩᱨᱟᱝ ᱟᱭᱩᱢ ᱠᱮ ᱛᱮ ᱦᱚ ᱠᱚ ᱠᱩᱪ ᱢᱟᱱᱮ ᱤᱭᱟᱹ ᱦᱚᱵᱟ, ᱢᱟᱱᱮ ᱪᱤᱱᱟᱜ ᱯᱚᱨᱤᱵᱚᱨᱛᱚᱱ ᱦᱚᱵᱟ ᱚᱠᱟ ᱥᱚᱢᱟᱡᱽ ᱥᱚᱪᱮᱛᱚᱱ ᱦᱤᱥᱟᱹᱵ ᱞᱮᱠᱟᱞᱤᱧ ᱵᱟᱭ ᱞᱮᱫᱟ᱾ ᱚᱱᱟ ᱞᱟᱥᱴ ᱟᱹᱞᱤᱧᱟᱜ ᱥᱴᱩᱰᱤᱭᱳ ᱵᱷᱟᱨᱥᱚᱱ ᱫᱚ ᱯᱷᱟᱥᱴ ᱚᱸᱰᱚ ᱞᱟᱥᱴ ᱨᱮᱱᱟᱜ ᱫᱚ ᱢᱮᱱᱛᱮ ᱟᱠᱟ ᱡᱮᱱ ᱫᱚ᱾ ᱟᱪᱪᱷᱟ, ᱮᱱ ᱫᱩᱨᱟᱝ ᱨᱮᱭᱟᱜ ᱡᱚᱠᱟ ᱵᱤᱱ ᱫᱩᱨᱟᱝ ᱟᱭᱩᱢ ᱫᱟᱭᱮ ᱠᱚ ᱟᱹᱞᱤᱧᱟᱜ ᱫᱚᱨᱥᱚᱠ ᱠᱚ᱾ ᱡᱟᱹᱨᱩᱲ ᱚᱱᱟ ᱫᱚᱞᱤᱧ ᱫᱩᱨᱟᱝᱟ᱾ ᱢᱮᱱᱫᱚ ᱴᱷᱤᱠ ᱜᱮᱭᱟ, ᱫᱩᱨᱟᱝ ᱞᱤᱧ ᱫᱩᱨᱟᱝ ᱛᱟᱦᱮᱱᱟ᱾ ᱡᱷᱩᱢᱩᱨ ᱡᱷᱩᱢᱩᱨ, ᱡᱷᱩᱢᱩᱨ ᱡᱷᱩᱢᱩᱨ, ᱡᱷᱩᱢᱩᱨ ᱡᱷᱩᱢᱩᱨ, ᱡᱷᱩᱢᱩᱨ ᱡᱷᱩᱢᱩᱨ, ᱡᱷᱩᱢᱩᱨ ᱡᱷᱩᱢᱩᱨ, ᱢᱟᱨᱟᱝ ᱢᱟᱜᱮ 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 ᱡᱷᱩᱢᱩᱨ᱾ ᱡᱟᱹᱛᱤ ᱵᱩ ᱢᱟᱨᱟᱝᱤᱭᱟ, ᱥᱚᱢᱟᱡᱽ ᱵᱩ ᱢᱟᱨᱥᱟᱞᱤᱭᱟ, ᱡᱟᱹᱛᱤ ᱵᱩ ᱢᱟᱨᱟᱝᱤᱭᱟ, ᱥᱚᱢᱟᱡᱽ ᱵᱩ ᱢᱟᱨᱥᱟᱞᱤᱭᱟ᱾ ᱱᱮᱱᱟᱜᱮ ᱟᱵᱩᱣᱮ ᱩᱱᱩᱨᱩᱢ᱾ ᱡᱷᱩᱢᱩᱨ ᱡᱷᱩᱢᱩᱨ, ᱢᱟᱨᱟᱝ ᱢᱟᱜᱮ ᱡᱷᱩᱢᱩᱨ, ᱡᱷᱩᱢᱩᱨ ᱡᱷᱩᱢᱩᱨ, ᱢᱟᱨᱟᱝ ᱢᱟᱜᱮ ᱡᱷᱩᱢᱩᱨ᱾ ᱤᱱᱠᱟᱹ ᱵᱟᱭ ᱢᱮᱱᱟᱜᱼᱟ᱾ ᱵᱚᱦᱩᱛ ᱵᱚᱦᱩᱛ ᱫᱷᱚᱱᱭᱚᱵᱟᱫ᱾ ᱮᱱᱦᱤᱞᱳᱜ ᱛᱮ ᱱᱟ ᱡᱚ ᱢᱟᱱᱮ ᱢᱤᱭᱩᱡᱤᱠ ᱤᱫᱤ ᱠᱟᱛᱮ ᱪᱮ ᱟᱸᱰᱚ ᱪᱤᱱᱟᱜ ᱤᱫᱤ ᱠᱟᱛᱮ ᱟᱭᱟᱨᱯᱟ ᱪᱤᱱᱟᱜ ᱵᱤᱱ ᱩᱲᱩᱜ ᱛᱮᱱᱮ ᱱᱟ? ᱟᱹᱞᱤᱧ ᱫᱚ ᱞᱟᱹᱭ ᱞᱮᱵᱮᱱ ᱥᱯᱮᱥᱟᱞᱤ ᱦᱚ ᱠᱚᱠᱚ ᱟᱫᱟᱱᱟ᱾ ᱟᱹᱞᱤᱧ ᱫᱚ ᱮᱥᱩᱯᱩᱨ ᱵᱷᱤᱛᱤᱨ ᱨᱮ ᱠᱩᱨᱩᱢᱩᱴᱩ ᱫᱚᱞᱤᱧ ᱯᱟᱭᱤᱴ ᱛᱮᱱ ᱜᱮᱭᱟ᱾ ᱟᱹᱞᱤᱧᱟᱜ ᱯᱟᱭᱤᱴᱤ ᱧᱮᱞ ᱛᱮᱜᱮ ᱦᱚ ᱠᱚ ᱟᱹᱞᱤᱧ ᱫᱟᱭᱤᱛᱛᱚ ᱠᱚ ᱮᱢᱟᱞᱤᱧ ᱛᱮᱱᱮ᱾ ᱫᱟᱭᱤᱛᱛᱚ ᱢᱮᱱᱛᱮ ᱫᱚ ᱟᱹᱞᱤᱧ ᱠᱚᱨᱚᱧᱡᱤᱭᱟ ᱨᱮᱱ ᱟᱹᱫᱤᱵᱟᱹᱥᱤ ᱦᱚ ᱥᱚᱢᱟᱡᱽ ᱠᱟᱞᱪᱟᱨᱟᱞ ᱮᱥᱳᱥᱤᱭᱮᱥᱚᱱ ᱢᱮᱱᱟᱜᱼᱟ, ᱟᱹᱞᱤᱧ ᱪᱩᱞᱟᱹ ᱛᱮᱞᱤᱧ ᱛᱟᱭᱤᱱᱮᱱᱟ, ᱪᱟᱹᱞᱩ ᱟᱠᱟᱱ ᱜᱮᱭᱟ ᱢᱟᱨᱟᱝ ᱢᱟᱨᱟᱝ ᱯᱨᱳᱜᱨᱟᱢ ᱠᱚ᱾ ᱦᱚ ᱠᱚᱣᱟᱜ ᱥᱚᱪᱮᱛᱚᱱ ᱞᱟᱹᱜᱤᱫ ᱵᱟᱭᱚᱜ ᱛᱟᱦᱮᱱᱟ᱾ ᱚᱸᱰᱮ ᱱᱮᱱ ᱯᱨᱳᱜᱨᱟᱢ ᱠᱚᱨᱮ ᱟᱹᱞᱤᱧ ᱞᱤᱰᱤᱝ ᱞᱤᱧ ᱤᱫᱤᱭ ᱛᱟᱦᱮᱱᱟ᱾ ᱱᱤᱱᱟ ᱞᱮᱞ ᱠᱮᱫ ᱛᱮ ᱚᱸᱰᱮ ᱜᱮ ᱢᱚᱭᱩᱨᱵᱷᱚᱸᱡᱽ ᱠᱚᱢᱤᱴᱤ ᱵᱟᱭᱱᱮ ᱮᱱᱰᱤᱳ ᱠᱚ ᱡᱮᱱᱟᱨᱮᱞ ᱥᱮᱠᱨᱮᱴᱟᱨᱤ ᱟᱹᱞᱤᱧ ᱠᱚ ᱵᱟᱭ ᱠᱮᱫ ᱞᱤᱧᱟ᱾ ᱟᱹᱞᱤᱧ ᱞᱤᱧ ᱢᱮᱛᱟ ᱠᱚ ᱛᱟᱦᱮᱱᱟ, ᱟᱹᱞᱤᱧ ᱡᱚᱵ ᱮᱱᱜᱮᱡᱽᱢᱮᱱᱴ ᱨᱮ ᱱᱤᱢᱤᱱ ᱫᱟᱭᱤᱛᱛᱚ ᱠᱟᱞᱤᱧ ᱤᱫᱤ ᱫᱟᱭᱮ᱾ ᱦᱚᱸ, ᱮᱴᱟᱜ ᱠᱚᱠᱚ ᱛᱟᱭᱚᱜ ᱜᱮ᱾ ᱠᱟᱜᱮ ᱚᱠᱚᱱ ᱠᱚᱠᱚ ᱥᱤᱭᱩ ᱛᱮᱱ ᱵᱚ ᱚᱠᱚᱱ ᱩᱨᱤ ᱠᱚ ᱥᱮᱱᱮᱭᱟ ᱠᱚ ᱴᱷᱤᱠ ᱠᱚ ᱚᱨᱮᱭᱟ ᱱᱟᱭᱤᱞ, ᱮᱱᱠᱚ ᱜᱮᱵᱚ ᱟᱨ ᱠᱚᱣᱟ ᱠᱚ ᱢᱮᱛᱟᱞᱤᱧᱟ᱾ ᱮᱱᱫᱚ ᱤᱱᱠᱟᱹ ᱜᱮ ᱱᱟ ᱫᱟᱭᱤᱛᱛᱚ ᱠᱚ ᱮᱢ ᱛᱟᱞᱤᱧᱟ, ᱡᱟᱦᱟᱸ ᱵᱤ ᱦᱳ᱾ ᱢᱟᱱᱮ ᱦᱚ ᱥᱚᱢᱟᱡᱽ ᱢᱚᱭᱩᱨᱵᱷᱚᱸᱡᱽ ᱠᱚᱢᱤᱴᱤ ᱪᱮᱫ? ᱢᱚᱭᱩᱨᱵᱷᱚᱸᱡᱽ ᱢᱟᱥᱠᱚᱯᱟ ᱨᱮ ᱟᱹᱞᱤᱧ ᱡᱮᱱᱟᱨᱮᱞ ᱥᱮᱠᱨᱮᱴᱟᱨᱤ ᱢᱮᱱᱟᱜ ᱞᱤᱧᱟ᱾ ᱟᱹᱞᱤᱧᱟᱜ ᱱᱮᱛᱨᱩᱛᱛᱚ ᱜᱮ ᱱᱮᱱ ᱫᱚᱭᱟ ᱯᱟᱹᱥᱤ ᱨᱮ ᱦᱩᱵᱟ ᱞᱮᱱᱟ ᱮᱥᱚ ᱢᱟᱨᱟᱝ ᱯᱨᱳᱜᱨᱟᱢ᱾ ᱱᱮᱱ ᱢᱟᱜᱮ ᱡᱩᱢᱩᱨ᱾ ᱢᱟᱜᱮ ᱡᱩᱢᱩᱨ ᱨᱮ᱾ ᱛᱚ ᱮᱱᱠᱟ ᱜᱮ ᱟᱹᱞᱤᱧᱟᱜ ᱩᱲᱩᱜ ᱫᱚ ᱢᱮᱱᱟᱜᱼᱟ ᱡᱮ ᱟᱹᱞᱤᱧᱟᱜ ᱯᱷᱟᱥᱴ ᱩᱲᱩᱜ ᱢᱮᱱᱟᱜᱼᱟ ᱪᱮ ᱵᱩᱜᱤᱱ ᱵᱩᱜᱤᱱ ᱫᱩᱨᱮᱝ ᱠᱚᱵᱚ ᱟᱹᱜᱩ ᱠᱮ, ᱫᱩᱨᱮᱝ ᱢᱟᱫᱽᱫᱷᱚᱢ ᱛᱮ ᱥᱳᱥᱟᱭᱴᱤ ᱨᱮᱭᱟᱜ ᱯᱚᱨᱤᱵᱚᱨᱛᱚᱱ ᱪᱮᱫ ᱞᱮᱠᱟ ᱦᱚᱵᱟᱜᱼᱟ᱾ ᱟᱹᱞᱤᱧᱟᱜ ᱩᱲᱩᱜ ᱫᱚ ᱤᱱᱟᱹ ᱢᱮᱱᱟᱜᱼᱟ᱾ ᱢᱮᱱᱫᱚ ᱵᱷᱤᱛᱟᱹᱨ ᱢᱚᱱ ᱛᱮᱫᱚ ᱢᱮᱱᱟᱜᱼᱟ ᱥᱳᱥᱟᱭᱴᱤ ᱨᱮ ᱮᱥᱚ ᱯᱩᱨᱟᱹ ᱞᱤᱰᱤᱝ ᱤᱫᱤ ᱛᱮᱭᱟᱜ ᱢᱮᱱᱟᱜᱼᱟ᱾ ᱢᱮᱱᱫᱚ ᱞᱤᱰᱤᱝ ᱵᱮᱱ ᱤᱫᱤ, ᱟᱵᱮᱱ ᱟᱨᱛᱷᱤᱠ ᱥᱚᱢᱚᱥᱥᱟ ᱫᱚᱨᱠᱟᱨᱟ᱾ ᱮᱥᱚ ᱯᱩᱨᱟᱹ ᱥᱴᱨᱟᱜᱚᱞ ᱛᱮ ᱦᱚᱵᱟᱜᱼᱟ ᱥᱳᱥᱟᱭᱴᱤ ᱢᱟᱱᱮ ᱨᱮ ᱦᱚᱲ ᱠᱚ ᱥᱚᱪᱮᱛᱚᱱ ᱞᱟᱹᱜᱤᱫ ᱫᱚ ᱮᱥᱚ ᱢᱩᱥᱠᱤᱞ ᱜᱮᱭᱟ᱾ ᱤᱱᱟᱹ ᱛᱮᱞᱤᱧ ᱢᱮᱱᱮᱫᱼᱟ ᱟᱵᱚ ᱚᱰᱤᱭᱳ ᱤᱱᱠᱟᱱᱟᱜ ᱟᱵᱚ ᱵᱟᱭᱛᱮ ᱥᱟᱵᱮᱱ ᱯᱟᱨᱮ ᱥᱟᱹᱲᱤ ᱟᱵᱚ ᱪᱮᱫ ᱞᱮᱠᱟ ᱟᱵᱚ ᱥᱟᱱᱛᱟᱲᱤ ᱥᱳᱥᱟᱭᱴᱤ ᱨᱮ ᱚᱰᱤᱭᱳ ᱢᱟᱫᱽᱫᱷᱚᱢ ᱛᱮᱜᱮ ᱦᱩᱭᱛᱚ ᱯᱩᱨᱟᱹ ᱞᱳᱠᱳᱞᱳᱪᱚᱱ ᱦᱩᱵᱟ ᱟᱠᱟᱱᱟ ᱡᱟᱛᱤᱭᱚ ᱥᱛᱚᱨ ᱨᱮ ᱪᱮ ᱥᱚᱨᱠᱟᱨ ᱥᱛᱚᱨ ᱨᱮ᱾ ᱚᱰᱤᱭᱳ ᱪᱤᱢᱤᱱ ᱵᱩᱜᱤᱱ ᱵᱩᱜᱤᱱ ᱛᱮ ᱵᱟᱭ ᱟᱵᱚ ᱴᱨᱟᱰᱤᱥᱚᱱᱟᱞ ᱦᱳᱠ ᱭᱟ ᱟᱫᱷᱩᱱᱤᱠ ᱦᱳᱠ, ᱤᱱᱟᱹ ᱜᱮᱠᱚ ᱟᱭᱩᱢ ᱠᱮ ᱨᱮᱠᱚ ᱪᱤᱨᱜᱟᱹᱞᱮᱭᱟ ᱱᱮᱠᱚ ᱥᱳᱥᱟᱭᱴᱤ ᱪᱤᱢᱤᱱ ᱰᱮᱵᱷᱞᱚᱯᱢᱮᱱᱴ ᱢᱮᱱᱟᱜᱼᱟ᱾ ᱮᱱᱛᱮ ᱟᱹᱞᱤᱧᱟᱜ ᱞᱚᱠᱠᱷᱚ ᱫᱚ ᱤᱱᱠᱟᱹ ᱜᱮ ᱵᱩᱜᱤᱱ ᱵᱩᱜᱤᱱ ᱫᱩᱨᱮᱝ ᱵᱚ ᱵᱟᱭ ᱟᱫᱷᱩᱱᱤᱠ ᱫᱩᱨᱮᱝ ᱠᱚᱠᱚ ᱵᱟᱭ ᱛᱮᱱ ᱜᱮ, ᱢᱮᱱᱫᱚ ᱟᱹᱞᱤᱧ ᱚᱱᱟ ᱥᱟᱨᱴᱤᱯᱷᱤᱠᱮᱥᱚᱱ ᱵᱩᱜᱤᱱ ᱵᱩᱜᱤᱱ ᱟᱫᱷᱩᱱᱤᱠ ᱚᱸᱰᱚ ᱞᱤᱧ ᱵᱟᱭ ᱫᱟᱭᱮ᱾ ᱢᱮᱱᱫᱚ ᱟᱫᱷᱩᱱᱤᱠ ᱨᱮᱫᱚ ᱟᱵᱮᱱ ᱥᱳᱥᱟᱭᱴᱤ ᱨᱮᱭᱟᱜ ᱫᱚ ᱡᱟᱱ ᱵᱷᱮᱞᱩ ᱫᱚ ᱠᱟ ᱛᱟᱭᱚᱜ ᱛᱮ᱾ ᱟᱵᱚ ᱪᱤᱢᱤᱱ ᱵᱩᱜᱤᱱ ᱵᱩᱜᱤᱱ ᱴᱨᱟᱰᱤᱥᱚᱱᱟᱞ ᱫᱩᱨᱮᱝ ᱵᱚ ᱵᱟᱭ ᱟᱵᱚ ᱚᱠᱚᱱᱟ ᱥᱤᱫᱟᱹ ᱢᱩᱱᱟᱹᱭ ᱛᱮ ᱢᱮᱱᱟᱜᱼᱟ᱾ ᱤᱱᱟᱹ ᱠᱚ ᱫᱤᱠᱩ ᱠᱚᱣᱟᱜ ᱵᱚᱨ ᱪᱮᱫ ᱞᱮᱠᱟ ᱯᱷᱤᱰᱤᱝ ᱠᱮᱨᱮ ᱡᱷᱩᱢᱟᱹᱨ ᱫᱩᱨᱮᱝ ᱪᱮᱫ ᱞᱮᱠᱟ ᱟᱵᱚ ᱢᱤᱱᱚ ᱟᱭᱩᱢ ᱢᱤᱱᱚ ᱨᱩ ᱟᱭᱩᱢ ᱠᱮᱨᱮ ᱠᱚ ᱢᱮᱱᱮ ᱤᱱᱟᱹ ᱫᱚ ᱢᱟᱦᱟᱱᱛᱚ ᱠᱚᱣᱟᱜ ᱥᱮ ᱠᱩᱲᱢᱤ ᱠᱚᱣᱟᱜ᱾ ᱦᱮᱸ᱾ ᱟᱵᱮᱱ ᱥᱟᱱᱛᱟᱲ ᱥᱳᱥᱟᱭᱴᱤ ᱨᱮ ᱢᱤᱫᱴᱮᱱ ᱨᱤᱫᱤᱢ ᱢᱮᱱᱟᱜᱼᱟ, ᱮᱱ ᱢᱤᱭᱟᱫ ᱜᱮ ᱥᱤᱨᱯᱤ ᱨᱤᱫᱤᱢ ᱢᱮᱱᱟᱜᱼᱟ, ᱨᱤᱫᱤᱢ ᱟᱭᱩᱢ ᱠᱮ ᱨᱮᱜᱮ ᱮᱱᱟ ᱠᱚ ᱢᱮᱱᱮᱱᱟ ᱥᱟᱱᱛᱟᱲ ᱥᱳᱥᱟᱭᱴᱤ᱾ ᱤᱱᱠᱟ ᱟᱹᱞᱤᱧ ᱞᱤᱧ ᱥᱟᱱᱟᱝ ᱛᱟᱱᱟ᱾ ᱱᱟ ᱯᱚᱨᱡᱚᱱᱛᱚ ᱟᱹᱞᱤᱧ ᱥᱩᱛᱟᱹᱨ ᱞᱤᱧ ᱟᱞᱳᱪᱚᱱᱟᱭ ᱛᱟᱱᱟ, ᱟᱵᱚ ᱢᱤᱸᱰᱚ ᱨᱤᱫᱤᱢ ᱤᱱᱠᱟ ᱵᱚ ᱞᱟᱹᱭᱟ, ᱟᱵᱚ ᱢᱮ ᱤᱢᱤᱱ ᱵᱩᱜᱤᱱ ᱵᱩᱜᱤᱱ ᱨᱤᱫᱤᱢ ᱢᱮᱱᱟᱜᱼᱟ ᱢᱮᱱᱛᱮ ᱱᱤᱭᱟᱹ ᱫᱚ ᱯᱚᱯᱩᱞᱟᱨᱤᱴᱤ ᱠᱟ ᱦᱚᱵᱟ ᱠᱟᱱᱟ᱾ ᱢᱤᱸᱰᱚ ᱨᱤᱫᱤᱢ ᱵᱚ ᱥᱟᱹᱲᱤ ᱥᱚᱨᱠᱟᱨᱤ ᱥᱛᱚᱨ ᱨᱮ ᱱᱮᱠᱚ ᱫᱚ ᱦᱚ ᱠᱚ ᱢᱮᱱᱛᱮ ᱠᱚ ᱢᱮᱱ ᱠᱟᱜᱼᱟ᱾ ᱟᱹᱞᱤᱧ ᱤᱱᱠᱟ ᱮᱱᱟ ᱢᱮᱱᱛᱮ ᱯᱨᱚᱛᱷᱚᱢ ᱵᱮᱲᱟ ᱠᱩᱴᱤ ᱠᱩᱴᱤ ᱫᱩᱨᱮᱝ ᱯᱩᱨᱱᱤᱢ ᱞᱤᱧ ᱵᱟᱭ ᱞᱮᱫᱟ ᱯᱨᱚᱛᱷᱚᱢ᱾ ᱮᱱᱮ ᱱᱟ ᱟᱹᱞᱤᱧ ᱮᱱᱮ ᱪᱮᱫ ᱞᱮᱠᱟ? ᱮᱱᱮ ᱱᱟ ᱢᱤᱸᱰᱚ ᱯᱷᱮᱢᱟᱥ ᱫᱩᱨᱮᱝ ᱛᱮ᱾ ᱮᱭᱟ, ᱮᱱᱮ ᱱᱟ ᱢᱤᱸᱰᱚ ᱮᱥᱩ ᱡᱟᱵᱤ ᱦᱳ ᱟᱞᱳᱪᱚᱱᱟ ᱵᱷᱤᱛᱟᱹᱨ ᱮᱱᱮ ᱱᱟ ᱦᱩᱡᱩᱜ ᱤᱱᱮ᱾ ᱦᱩᱡᱩᱜ ᱤᱱᱮ᱾ ᱯᱷᱟᱥᱴ ᱟᱵᱚ ᱦᱚ ᱥᱳᱥᱟᱭᱴᱤ ᱨᱮ ᱟᱫᱷᱩᱱᱤᱠ ᱫᱩᱨᱮᱝ ᱦᱚᱵᱟᱭᱮᱱᱟ, ᱟᱨ ᱴᱨᱟᱰᱤᱥᱚᱱᱟᱞ ᱨᱤᱫᱤᱢ ᱛᱮ ᱚᱠᱚᱱᱟ ᱵᱟᱭ ᱠᱤᱱᱮ ᱵᱮᱲᱟ ᱠᱩᱴᱤ ᱠᱩᱴᱤ ᱦᱚᱵᱟᱭᱮᱱᱟ ᱯᱷᱟᱥᱴ ᱦᱚ ᱥᱳᱥᱟᱭᱴᱤ ᱨᱮ ᱯᱚᱯᱩᱞᱟᱨᱤᱴᱤ ᱫᱩᱨᱮᱝ᱾ ᱟᱵᱮᱱ ᱵᱮᱱ ᱪᱤᱨᱜᱟᱹᱞ ᱠᱮ᱾ ᱤᱱᱟᱹ ᱟᱭᱟᱨ ᱛᱮᱫᱚ ᱦᱚ ᱠᱚ, ᱟᱞᱮ ᱦᱚ ᱠᱚ ᱵᱷᱤᱛᱤᱨ ᱨᱮ ᱤᱱᱠᱟᱹ ᱫᱚ ᱠᱟᱠᱚ ᱟᱫᱟᱱᱟ ᱡᱮ ᱪᱮᱫ ᱞᱮᱠᱟ ᱥᱟᱱᱛᱟᱲᱤ ᱥᱳᱥᱟᱭᱴᱤ ᱨᱮ ᱴᱨᱟᱰᱤᱥᱚᱱᱟᱞ ᱨᱤᱫᱤᱢ ᱛᱮ ᱵᱩᱜᱤᱱ ᱵᱩᱜᱤᱱ ᱟᱫᱷᱩᱱᱤᱠ ᱫᱩᱨᱮᱝ ᱵᱟᱭ ᱫᱟᱹᱭᱚᱜ ᱛᱟᱱᱟ᱾ ᱟᱹᱞᱤᱧ ᱞᱤᱧ ᱪᱤᱱᱛᱟᱹᱭ ᱛᱟᱱᱟ ᱪᱮᱫ ᱞᱮᱠᱟᱛᱮ ᱟᱫᱷᱩᱱᱤᱠ ᱢᱟᱱᱮ ᱯᱮᱰ ᱯᱷᱮᱰ ᱠᱚ ᱛᱚᱵᱞᱟ ᱠᱚ ᱨᱩ ᱠᱮᱛᱮ ᱫᱩᱨᱮᱝ ᱫᱚᱵᱮᱱ ᱵᱟᱭ ᱫᱟᱹᱭ᱾ ᱫᱟᱢᱟ ᱫᱩᱢᱮᱝ ᱛᱮ ᱪᱮᱫ ᱞᱮᱠᱟᱛᱮ ᱢᱤᱫ ᱵᱩᱜᱤᱱ ᱟᱫᱷᱩᱱᱤᱠ ᱫᱩᱨᱮᱝ ᱵᱟᱭ ᱫᱟᱹᱭ᱾ ᱮᱱᱮ ᱱᱟ ᱟᱹᱞᱤᱧ ᱞᱤᱧ ᱩᱲᱩ ᱤᱛᱟᱭ ᱠᱤᱱᱟ ᱡᱟᱦᱟᱸ ᱵᱤ ᱦᱳ ᱱᱤᱱᱟ ᱯᱟᱧᱡᱤᱛ ᱠᱩᱢᱟᱨ ᱛᱤᱭᱩ ᱛᱤᱠᱤᱱ ᱟᱹᱠᱤᱱ ᱜᱮ ᱞᱤᱨᱤᱠᱥ ᱠᱤᱱ ᱮᱢ ᱠᱮᱫᱟ᱾ ᱱᱮᱱ ᱞᱤᱨᱤᱠᱥ ᱫᱚ ᱯᱟᱱᱚ ᱜᱮ ᱯᱨᱚᱰᱭᱩᱥᱟᱨ ᱠᱤᱱ ᱛᱟᱦᱮᱸ ᱠᱟᱱᱟ᱾ ᱟᱵᱮᱱ ᱵᱤᱱᱟ ᱯᱨᱚᱰᱭᱩᱥᱟᱨ ᱛᱮ ᱟᱭᱟᱨ ᱯᱟᱛ ᱠᱟᱵᱮᱱ ᱥᱮᱱᱚᱜ ᱫᱟᱹᱭ᱾ ᱟᱹᱞᱤᱧ ᱞᱤᱧ ᱩᱲᱩ ᱤᱭᱟᱹ ᱯᱚᱭᱥᱟ ᱠᱷᱟᱨᱪᱟᱭ ᱦᱚᱸ ᱢᱤᱫ ᱚᱞ ᱮᱱᱟᱝ ᱛᱮ ᱟᱵᱮᱱ ᱵᱮᱱ ᱵᱟᱭ ᱫᱟᱹᱭ᱾ ᱦᱮᱸ᱾ ᱮᱥᱩ ᱮᱥᱩ ᱫᱷᱚᱱᱭᱚᱵᱟᱫ ᱟᱹᱠᱤᱱ ᱯᱟᱧᱡᱤᱛ ᱠᱩᱢᱟᱨ ᱛᱤᱭᱩ ᱛᱤᱠᱤᱱ᱾ ᱟᱹᱠᱤᱱ ᱥᱟᱦᱚᱥ ᱠᱤᱱ ᱮᱢᱟ ᱞᱤᱧ, ᱟᱹᱞᱤᱧ ᱯᱚᱭᱥᱟ ᱠᱷᱟᱨᱪᱟᱭᱟ, ᱟᱵᱮᱱ ᱢᱤᱭᱩᱡᱤᱠ ᱰᱤᱨᱮᱠᱥᱚᱱ ᱟᱵᱮᱱ ᱟᱨ ᱵᱚ ᱵᱟᱭ᱾ ᱮᱱᱟ ᱵᱷᱩᱵᱚᱱᱮᱥᱚᱨ ᱟᱵᱚ ᱟᱪᱟᱨᱡᱚ ᱵᱤᱦᱟᱨ ᱛᱟᱨ ᱢᱤᱫ ᱢᱮᱱᱟᱜᱼᱟ ᱵᱷᱚᱭᱮᱥ ᱢᱟᱥᱴᱟᱨ ᱥᱴᱩᱰᱤᱭᱳ᱾ ᱮᱸᱰᱮ ᱮᱥᱩ ᱵᱩᱜᱤᱱ ᱟᱵᱚ ᱨᱮᱠᱚᱨᱰᱤᱥᱴ ᱠᱤᱱ ᱛᱟᱦᱮᱸ ᱠᱟᱱᱟ, ᱥᱟᱨᱛᱷᱚᱠ ᱥᱴᱩᱰᱤᱭᱳ ᱨᱮᱱ ᱠᱤᱱ ᱟᱹᱞᱤᱧ ᱩᱯᱨᱩᱢ ᱛᱟᱦᱮᱸ ᱠᱟᱱᱟ᱾ ᱮᱸᱰᱮ ᱵᱮᱲᱟ ᱠᱩᱴᱤ ᱠᱩᱴᱤ ᱮᱱᱟ ᱯᱩᱴᱮ ᱠᱟᱨᱟᱭ ᱢᱤᱫ ᱟᱵᱚ ᱥᱮᱯᱮᱱ ᱢᱮᱱᱟᱭ, ᱟᱡ ᱜᱮ ᱫᱩᱨᱟᱹᱝ ᱫᱟ, ᱟᱨ ᱞᱤᱨᱤᱠᱥ ᱢᱟᱱᱮ ᱟᱹᱠᱤᱱ ᱠᱤᱱ ᱚᱞ ᱞᱮᱫᱟ ᱫᱩᱨᱟᱹᱝ, ᱥᱚᱨᱳᱡᱽ ᱥᱚᱧᱡᱚᱱᱟ ᱟᱹᱠᱤᱱ ᱛᱟᱦᱮᱸ ᱠᱟᱱᱟ᱾ ᱮᱱᱫᱚ ᱡᱟᱦᱟᱸ ᱵᱤ ᱦᱳ ᱮᱱ ᱫᱩᱨᱟᱹᱝ ᱠᱟᱞᱮ ᱨᱮᱠᱚᱨᱰᱤᱭᱟ ᱢᱮᱱᱛᱮ ᱟᱞᱮ ᱞᱮ ᱩᱲᱩᱜ ᱞᱮᱫᱟ᱾ ᱱᱤᱠᱟᱱ ᱵᱮᱲᱟ ᱠᱩᱴᱤ ᱜᱮᱸᱰᱟ ᱠᱷᱚᱡᱩᱪᱮ ᱱᱤᱠᱟᱱ ᱫᱩᱨᱟᱹᱝ ᱠᱚᱫᱚ ᱠᱟᱵᱩ ᱮᱢᱮᱭᱟ᱾ ᱦᱮᱞᱟ, ᱮᱱᱫᱚ ᱡᱟᱦᱟᱸ ᱵᱤ ᱦᱳ ᱢᱤᱫ ᱵᱷᱟᱜᱽᱭᱚ ᱛᱟᱦᱮᱸ ᱠᱟᱱᱟ᱾ ᱦᱟᱣ ᱨᱮᱠᱚᱨᱰ ᱛᱟᱵᱚ ᱢᱤᱫ ᱚᱞᱟ ᱠᱟᱰᱟ ᱫᱩᱨᱟᱹᱝ ᱚᱸᱰᱚ, ᱨᱮᱠᱚᱨᱰ ᱛᱟᱵᱚ ᱚᱸᱰᱚ᱾ ᱨᱮᱠᱚᱨᱰ ᱠᱮᱫ ᱫᱚ ᱟᱞᱮᱭᱟᱜ ᱫᱩᱨᱟᱹᱝ ᱠᱚᱫᱚ ᱯᱚᱯᱩᱞᱟᱨᱤᱴᱤ ᱠᱟ ᱦᱩᱣᱟᱱᱟ, ᱮᱱ ᱟᱭᱟᱜ ᱫᱩᱨᱟᱹᱝ ᱜᱮ ᱯᱩᱨᱟᱹ ᱯᱚᱯᱩᱞᱟᱨᱤᱴᱤ ᱦᱩᱣᱟᱱᱟ᱾ ᱤᱱᱟᱹ ᱵᱟᱫᱽ ᱨᱮ ᱱᱤᱱᱟ ᱯᱷᱚᱞᱚ ᱠᱮᱫ ᱛᱮ ᱥᱚᱵᱮᱱ ᱟᱫᱷᱩᱱᱤᱠ ᱫᱩᱨᱟᱹᱝ ᱱᱟ ᱠᱚ ᱵᱟᱭ ᱛᱮᱱᱟ ᱡᱷᱟᱲᱠᱷᱚᱸᱰ ᱥᱚᱵᱮᱱ ᱯᱟᱭ ᱛᱮ᱾ ᱟᱹᱞᱤᱧ ᱞᱤᱧ ᱢᱮᱱᱮᱭᱟ, ᱯᱷᱟᱥᱴ ᱨᱟᱸᱥ ᱡᱮᱢᱚᱱ ᱪᱮᱫ ᱞᱮᱠᱟ ᱞᱤᱧ ᱵᱟᱭ ᱞᱮᱫᱟ, ᱤᱱᱟᱹ ᱟᱹᱠᱤᱱᱟᱜ ᱧᱩᱛᱩᱢ ᱡᱚᱠᱷᱚᱱ ᱞᱤᱧ ᱠᱟᱡᱤ ᱛᱮ ᱯᱨᱚᱯᱷᱩᱞᱞᱚ ᱠᱩᱢᱟᱨ ᱛᱤᱭᱩ, ᱟᱹᱠᱤᱱ ᱥᱟᱵᱮᱱ ᱢᱤᱛᱮ ᱟᱹᱞᱤᱧᱟᱜ ᱥᱟᱛ ᱨᱮ ᱢᱮᱱᱟᱜ ᱠᱤᱱ, ᱵᱷᱩᱵᱚᱱᱮᱥᱚᱨ ᱠᱤᱱ ᱥᱚᱨᱵᱷᱤᱥ ᱛᱮᱱᱮ᱾ ᱡᱟᱦᱟᱱᱟᱜ ᱱᱮᱛᱨᱩᱛᱛᱚ ᱞᱤᱧ ᱤᱫᱤᱭᱟ ᱱᱤᱠᱟ ᱦᱚ ᱥᱳᱥᱟᱭᱴᱤ ᱞᱟᱹᱜᱤᱫ ᱢᱟᱱᱮ ᱟᱵᱚ ᱱᱮᱱ ᱠᱮᱥᱮᱴ ᱵᱟᱭ ᱮᱥᱩ ᱯᱩᱨᱟᱹ ᱥᱟᱯᱳᱨᱴ ᱠᱤᱱ ᱮᱢᱟᱞᱤᱧ ᱛᱮᱱᱮ᱾ ᱯᱨᱚᱯᱷᱩᱞᱞᱚ ᱠᱩᱢᱟᱨ ᱛᱤᱭᱩ ᱟᱹᱠᱤᱱ ᱥᱚᱨᱵᱷᱤᱥ ᱛᱮᱱᱮ ᱠᱤᱱ ᱵᱷᱩᱵᱚᱱᱮᱥᱚᱨ ᱨᱮ᱾ ᱟᱹᱠᱤᱱ ᱥᱟᱯᱳᱨᱴ ᱠᱤᱱ ᱮᱢ ᱠᱮᱫᱟ ᱱᱤᱱᱟ ᱨᱮ ᱵᱟᱭ ᱤᱵᱩ ᱢᱮᱱᱛᱮ᱾ ᱛᱚ ᱮᱱᱮ ᱮᱱᱠᱷᱟᱱ ᱨᱟᱸᱥᱟ ᱡᱤᱵᱚᱱ ᱟᱹᱠᱤᱱ ᱥᱟᱯᱳᱨᱴ ᱛᱮᱞᱤᱧ ᱵᱟᱭ ᱞᱮᱫᱟ᱾ ᱦᱮᱸ, ᱦᱮᱸ᱾ ᱵᱤᱱᱟ ᱥᱟᱯᱳᱨᱴ ᱛᱮᱢᱟ ᱠᱟᱵᱮᱱ ᱵᱟᱭ ᱫᱟᱹᱭ ᱪᱮ᱾ ᱦᱮᱸ᱾ ᱮᱱᱠᱟ ᱡᱟ ᱵᱤ ᱦᱳ, ᱤᱱᱠᱟ ᱪᱤᱢᱤᱛᱮᱝ ᱡᱮᱛᱮ ᱦᱚᱲ ᱵᱮᱲᱟ ᱠᱩᱴᱤ ᱠᱩᱴᱤ ᱵᱟᱭᱮᱱᱮ᱾ ᱮᱱᱫᱚ ᱮᱥᱩ ᱯᱩᱨᱟᱹ ᱥᱟᱴᱤᱥᱯᱷᱮᱠᱥᱚᱱ ᱞᱮᱱᱟ᱾ ᱥᱟᱵᱮᱱ ᱯᱟᱨᱮ ᱢᱤᱫᱚ ᱨᱤᱫᱤᱢ ᱥᱟᱲᱤᱭᱚ ᱫᱤᱱ ᱫᱤᱫᱤᱝ ᱫᱤᱫᱟᱝ ᱫᱟᱝ ᱫᱤᱝ ᱫᱤᱫᱤᱝ ᱮᱱᱟ ᱡᱚ ᱨᱤᱫᱤᱢ ᱥᱟᱲᱤᱭᱚ ᱛᱟᱦᱮᱸ ᱠᱟᱱᱟ᱾ ᱥᱚᱵᱮᱱ ᱯᱟ ᱥᱟᱲᱤᱭᱮᱱᱮ᱾ ᱟᱹᱞᱤᱧ ᱞᱤᱧ ᱢᱮᱱᱟ ᱠᱤ ᱠᱩᱪ ᱟᱵᱚ ᱯᱨᱚᱵᱷᱟᱵᱽ ᱴᱚᱭᱮᱱᱟ ᱦᱚ ᱥᱳᱥᱟᱭᱴᱤ ᱨᱮ᱾ ᱤᱱᱟᱹ ᱯᱷᱚᱞᱚ ᱠᱮᱫ ᱛᱮ ᱡᱟᱦᱟᱸ ᱵᱤ ᱦᱳ ᱵᱟᱭ ᱠᱮᱫᱟ ᱠᱚ᱾ ᱮᱥᱩ ᱯᱩᱨᱟᱹ ᱱᱟ ᱠᱚ ᱵᱟᱭ ᱛᱮᱱᱮ ᱠᱚ᱾ ᱚᱨᱤᱡᱤᱱᱟᱞ ᱫᱚ ᱱᱟᱜ ᱯᱚᱨᱡᱚᱱᱛᱚ ᱟᱹᱣᱨᱤ ᱠᱚ ᱵᱟᱭ᱾ ᱡᱚᱢᱚᱠ ᱚᱸᱰᱚ ᱢᱤᱸᱰᱚ ᱴᱨᱟᱰᱤᱥᱚᱱᱟᱞ ᱮᱠᱫᱚᱢ ᱨᱤᱭᱮᱞᱤ ᱞᱤᱧ ᱵᱟᱭ ᱤᱫᱤᱨᱮ᱾ ᱤᱱᱟ ᱟᱵᱮᱱ ᱞᱮᱞᱮ ᱛᱟᱱᱟ ᱵᱮᱱ, ᱢᱮᱱᱫᱚ ᱤᱱᱟ ᱠᱟᱵᱮᱱ ᱪᱤᱨᱤ ᱞᱮ ᱛᱟᱱᱟ ᱡᱮ ᱟᱹᱞᱤᱧ ᱵᱟᱭ ᱤᱫᱤᱨᱮ ᱢᱮᱱᱛᱮ᱾ ᱡᱚᱢᱚᱠ ᱢᱤᱸᱰᱚ ᱚᱨᱤᱡᱤᱱᱟᱞ ᱴᱨᱟᱰᱤᱥᱚᱱᱟᱞ ᱦᱚ ᱥᱳᱥᱟᱭᱴᱤ ᱨᱮ ᱱᱟᱜ ᱯᱚᱨᱡᱚᱱᱛᱚ ᱤᱱᱠᱟᱹ ᱫᱚ ᱟᱹᱣᱨᱤ ᱠᱚ ᱵᱟᱭ᱾ ᱥᱟᱢᱟ ᱢᱤᱸᱰᱚ ᱯᱷᱚᱨᱢᱟᱞᱤᱴᱤ ᱠᱚ ᱵᱟᱭ ᱛᱮᱱᱮ ᱴᱨᱟᱰᱤᱥᱚᱱᱟᱞ ᱢᱮᱱᱫᱚ ᱢᱟᱱᱮ ᱚᱨᱤᱡᱤᱱᱟᱞ ᱴᱨᱟᱰᱤᱥᱚᱱᱟᱞ ᱠᱟᱱᱟ, ᱟᱵᱚ ᱨᱩᱛᱩ ᱛᱮ ᱥᱟᱹᱲᱤ ᱛᱮᱭᱟᱜ ᱫᱚᱨᱠᱟᱨ, ᱵᱟᱱᱟᱢ ᱢᱤᱸᱰᱚ ᱫᱚᱨᱠᱟᱨ᱾ ᱮᱱᱠᱷᱟᱱ ᱫᱚ ᱠᱟᱠᱚ ᱵᱟᱭ ᱫᱟᱹᱭ ᱛᱮᱱᱮ ᱪᱤᱱᱟᱜ ᱪᱤ ᱤᱱᱠᱟᱹᱱ ᱠᱚᱲᱟᱠᱟᱨ ᱠᱚ ᱚᱵᱷᱟᱵᱽ ᱢᱮᱱᱟᱜ ᱵᱚ᱾ ᱟᱹᱞᱤᱧ ᱤᱱᱟ ᱪᱤ ᱞᱮᱠᱟᱛᱮ ᱟᱵᱚ ᱥᱳᱥᱟᱭᱴᱤ ᱨᱮ ᱵᱩᱜᱤᱱ ᱴᱨᱟᱰᱤᱥᱚᱱᱟᱞ ᱟᱹᱜᱩ ᱠᱮᱛᱮ ᱢᱤᱸᱰᱚ ᱠᱚ ᱜᱨᱚᱦᱚᱬᱟᱠᱚ, ᱜᱨᱚᱦᱚᱬ ᱡᱳᱜᱽᱜᱚ ᱦᱩᱵᱟ, ᱥᱚᱨᱠᱟᱨ ᱥᱛᱚᱨ ᱨᱮ ᱜᱨᱚᱦᱚᱬ ᱡᱳᱜᱽᱜᱚ ᱦᱩᱵᱟ, ᱟᱵᱚ ᱵᱷᱮᱞᱩ ᱛᱟᱭᱱᱮ, ᱯᱚᱨᱤᱪᱚᱭ ᱥᱚᱛᱚᱱᱛᱨᱚ ᱦᱩᱵᱟ, ᱤᱱᱟ ᱩᱲᱩᱜ ᱠᱟᱛᱮ ᱤᱱᱟ ᱞᱤᱧ ᱵᱟᱭ ᱤᱫᱤᱨᱮ ᱵᱟᱨᱤᱭᱮ ᱡᱚᱢᱚᱠ ᱚᱸᱰᱚ ᱢᱤᱸᱰᱚ ᱨᱩᱢᱩᱞ ᱵᱟᱨᱤ ᱠᱮᱥᱮᱞ ᱵᱟᱭ ᱠᱟᱱᱟ ᱚᱞᱨᱮᱰᱤ, ᱤᱱᱟ ᱠᱚ ᱥᱩᱴᱤᱝ ᱠᱚ ᱦᱩᱵᱟ ᱟᱠᱟᱱ ᱛᱮ ᱚᱞᱨᱮᱰᱤ ᱤᱱᱟ ᱠᱚ ᱤᱭᱩᱴᱩᱵᱽ ᱨᱮ ᱪᱟᱹᱞᱩ ᱟᱠᱟᱱᱟ᱾ ᱟᱵᱮᱱ ᱤᱱᱟ ᱞᱤᱧ ᱩᱫᱩᱜ ᱟᱵᱤᱱᱟ᱾ ᱦᱮᱸ᱾ ᱨᱩᱢᱩᱞ ᱨᱮᱭᱟᱜ ᱢᱤᱸᱰᱚ ᱜᱮ ᱥᱩᱴᱤᱝ ᱦᱩᱵᱟ ᱟᱠᱟᱱᱟ᱾ ᱤᱱᱟ ᱮᱥᱩ ᱫᱷᱚᱱᱭᱚᱵᱟᱫ ᱞᱤᱧ ᱮᱢᱟ ᱠᱤᱱ ᱯᱨᱚᱰᱭᱩᱥᱚᱨ ᱟᱵᱚ ᱯᱨᱚᱯᱷᱩᱞᱞᱚ ᱛᱤᱭᱩ ᱛᱤᱠᱤᱱ᱾ ᱮᱥᱩ ᱮᱥᱩ ᱫᱷᱚᱱᱭᱚᱵᱟᱫ᱾ ᱟᱠᱚ ᱢᱟᱱ ᱠᱚ ᱟᱹᱠᱤᱱ ᱟᱹᱞᱤᱧᱟᱜ ᱯᱨᱚᱛᱤ ᱟᱠᱚᱣᱟᱜ ᱵᱤᱥᱣᱟᱥ ᱢᱮᱱᱟᱜᱼᱟ, ᱞᱮᱠᱤᱱ ᱵᱟᱜᱩᱱ ᱥᱩᱸᱰᱤ ᱛᱤᱠᱤᱱ ᱛᱚᱨᱟᱝ ᱞᱮ ᱫᱟᱭᱤᱛᱛᱚ ᱞᱮ ᱮᱢᱟ ᱠᱤᱱ ᱨᱮᱫᱚ ᱥᱚᱯᱷᱚᱞᱛᱟ ᱵᱚ ᱱᱟᱢᱮᱭᱟ ᱪᱤ ᱢᱤᱸᱰᱚ ᱵᱩᱜᱤᱱ ᱡᱤᱱᱤᱥ ᱵᱟᱭ ᱫᱮ ᱢᱮᱱᱛᱮ ᱟᱠᱚ ᱢᱟᱱ ᱠᱚ ᱢᱟᱱᱮ ᱮᱥᱩ ᱯᱩᱨᱟᱹ ᱥᱟᱯᱳᱨᱴ ᱠᱚ ᱮᱢᱟᱞᱤᱧ ᱛᱮᱱᱮ᱾ ᱮᱱᱫᱚ ᱟᱹᱞᱤᱧ ᱪᱩᱭᱞᱟᱹ ᱚᱱᱟ ᱞᱮᱠᱟᱱ ᱦᱚᱲ ᱠᱚ ᱫᱷᱳᱠᱟ ᱠᱟᱞᱤᱧ ᱮᱢᱟ ᱠᱚᱣᱟ᱾ ᱦᱮᱸ᱾ ᱢᱮᱱᱛᱮ ᱦᱚᱸᱞᱤᱧ ᱩᱲᱩᱜ ᱛᱮᱱᱮ, ᱪᱮᱫᱟᱜ ᱪᱮ ᱟᱵᱮᱱ ᱵᱩᱜᱤᱱ ᱥᱟᱯᱳᱨᱴᱮᱰ ᱦᱚᱲ ᱠᱚ ᱡᱩᱫᱤ ᱫᱷᱳᱠᱟ ᱵᱮᱱ ᱮᱢᱟ ᱠᱚᱣᱟ, ᱚᱸᱰᱮ ᱥᱟᱯᱳᱨᱴ ᱠᱟᱵᱮᱱ ᱱᱟᱢᱮ᱾ ᱦᱮᱸ᱾ ᱥᱟᱵᱮᱱ ᱢᱤᱛᱮ ᱟᱹᱞᱤᱧᱟᱜ ᱯᱷᱮᱛ ᱢᱮᱱᱟᱜᱼᱟ, ᱟᱹᱞᱤᱧ ᱡᱩᱫᱤ ᱵᱩᱜᱤᱱ ᱞᱤᱧ ᱯᱟᱭᱴᱤ ᱥᱳᱥᱟᱭᱴᱤ ᱞᱟᱹᱜᱤᱫ, ᱦᱚᱲ ᱠᱚ ᱵᱩᱜᱤᱱ ᱡᱩᱫᱤ ᱥᱚᱢᱯᱚᱨᱠᱚ ᱞᱤᱧ ᱨᱤᱠᱟᱹᱭᱟ, ᱟᱹᱞᱤᱧ ᱞᱚᱜ ᱛᱮ ᱦᱚᱲ ᱠᱚ ᱚᱴᱳᱢᱮᱴᱤᱠ ᱠᱚ ᱢᱟᱱᱮ ᱠᱚ ᱢᱤᱥᱤᱱ ᱠᱚ ᱡᱩᱲᱤᱱᱟ᱾ ᱮᱱᱮ ᱮᱱᱠᱟᱱ ᱜᱮ ᱪᱮᱫ ᱫᱚ᱾ ᱟᱪᱪᱷᱟ, ᱮᱱᱫᱚ ᱱᱟᱜ ᱵᱤᱱ ᱠᱟᱡᱤ ᱠᱮᱫᱟ ᱫᱚ ᱟᱭᱟᱨᱯᱟ ᱫᱚ ᱢᱟᱱᱮ ᱫᱩᱨᱮᱝ ᱢᱟᱫᱽᱫᱷᱚᱢ ᱛᱮ ᱥᱚᱪᱮᱛᱚᱱ ᱠᱚ ᱛᱮᱭᱟᱜ ᱵᱤᱱ ᱩᱲᱩᱜ ᱮᱛᱮᱱ ᱜᱮᱭᱟ᱾ ᱤᱱᱟᱹ ᱞᱚᱜ ᱛᱮ ᱱᱮᱱ ᱡᱚ ᱦᱚ ᱥᱚᱢᱟᱡᱽ ᱨᱮᱭᱟᱜ ᱡᱚ ᱡᱮᱱᱟᱨᱮᱞ ᱥᱮᱠᱨᱮᱴᱟᱨᱤ ᱠᱚ ᱵᱟᱭ ᱛᱮᱫ ᱵᱤᱱᱟ᱾ ᱱᱮᱱ ᱥᱚᱢᱟᱡᱽ ᱤᱫᱤ ᱠᱟᱛᱮ ᱪᱤᱱᱟᱜ, ᱪᱤᱞᱠᱮ ᱡᱮᱱᱟᱨᱮᱞ ᱥᱮᱠᱨᱮᱴᱟᱨᱤ ᱯᱚᱫᱚ ᱨᱮ ᱴᱟᱭ ᱠᱟᱛᱮ ᱪᱤᱞᱠᱮ ᱵᱤᱱ ᱦᱚ ᱥᱚᱢᱟᱡᱽ ᱵᱤᱱ ᱢᱟᱱᱮ ᱟᱭᱟᱨᱯᱟ ᱵᱤᱱ ᱤᱫᱤ ᱠᱚᱣᱟ ᱢᱮᱱᱛᱮ ᱵᱤᱱ ᱩᱲᱩᱜ ᱛᱮᱱᱟ ᱪᱤ ᱦᱚ ᱥᱚᱢᱟᱡᱽ ᱱᱮᱛᱨᱩᱛᱛᱚ ᱪᱤᱞᱠᱮ ᱵᱤᱱ ᱮᱢᱟ ᱠᱚᱣᱟ? ᱪᱤᱞᱠᱮ ᱱᱟᱜ ᱢᱟ ᱱᱮᱞᱮᱛᱮᱱ ᱨᱮᱫᱚ ᱵᱩ ᱟᱵᱩ ᱦᱚ ᱠᱚ ᱮᱥᱩ ᱫᱟᱨᱤᱫᱽᱨᱚ ᱚᱵᱚᱥᱛᱷᱟ ᱨᱮ ᱢᱮᱱᱟᱜ ᱠᱚᱣᱟ᱾ ᱱᱮᱱ ᱡᱚ ᱵᱟᱭ ᱠᱮᱫᱟ ᱯᱮ ᱢᱟᱥᱠᱚ, ᱱᱮᱱ ᱢᱟᱥᱠᱚ ᱫᱚ ᱪᱤᱱᱟᱜ ᱚᱱᱠᱟ ᱩᱫᱽᱫᱮᱥᱭᱚ ᱛᱟᱭ ᱪᱤᱱᱟᱜ ᱴᱟᱭᱤᱢ ᱛᱮ ᱟᱸᱰᱚ ᱪᱤᱞᱠᱮ ᱱᱮᱛᱨᱩᱛᱛᱚ ᱯᱮ ᱮᱢᱟ ᱠᱚᱣᱟ? ᱩᱫᱽᱫᱮᱥᱭᱚ ᱞᱮᱞᱮ ᱵᱮᱱ, ᱮᱥᱩ ᱯᱩᱨᱟᱹ ᱥᱚᱝᱜᱚᱴᱷᱚᱱ ᱦᱚᱸ ᱢᱮᱱᱟᱜᱼᱟ ᱦᱚ ᱥᱳᱥᱟᱭᱴᱤ ᱨᱮ᱾ ᱦᱚᱸ᱾ ᱟᱞᱮ ᱯᱨᱚᱛᱷᱚᱢ ᱥᱚᱝᱜᱚᱴᱷᱚᱱ ᱦᱚᱸ ᱢᱟᱨᱟᱝ ᱳᱰᱤᱥᱟ ᱞᱮᱵᱮᱞ ᱨᱮᱭᱟᱜ ᱦᱩᱭᱱᱟ ᱥᱩᱥᱟᱹᱨ ᱟᱠᱷᱲᱟ᱾ ᱤᱱᱟᱹᱛᱮ ᱮᱢᱟᱱ ᱛᱮᱢᱟᱱ ᱥᱚᱝᱜᱚᱴᱷᱚᱱ ᱠᱚ ᱢᱮᱱᱟᱜᱼᱟ, ᱟᱹᱞᱤᱧ ᱞᱮᱞᱮ ᱛᱟᱱᱟᱞᱤᱧ ᱢᱤᱭᱟᱹ ᱫᱚ ᱢᱟᱱᱮ ᱮᱠᱴᱤᱵᱷᱞᱤ ᱢᱤᱫ ᱯᱟᱭᱴᱤ ᱠᱟ ᱦᱚᱵᱟᱱ ᱛᱟᱱᱟ᱾ ᱟᱹᱞᱤᱧ ᱫᱚ ᱥᱟᱵ ᱯᱟᱭᱴᱤ ᱦᱚᱵᱟᱜ ᱛᱮᱭᱟᱜ ᱫᱚᱨᱠᱟᱨ ᱦᱚᱸ ᱟᱹᱞᱤᱧ ᱤᱱᱟᱹ ᱜᱮ ᱱᱟ ᱫᱚ ᱮᱱᱫᱚ ᱢᱟᱥ ᱠᱚ ᱢᱤᱫ ᱥᱚᱝᱜᱚᱴᱷᱚᱱ ᱠᱮᱛᱮ ᱤᱱᱟᱹ ᱥᱟᱵᱮᱱ ᱯᱟ ᱟᱹᱞᱤᱧ ᱵᱟᱭ ᱟᱭᱟᱨ ᱛᱮᱞᱤᱧ ᱠᱩᱞᱤ ᱠᱚ ᱛᱟᱭ, ᱥᱟᱡᱮᱥᱚᱱ ᱞᱤᱧ ᱤᱫᱤ ᱛᱟᱭ ᱠᱤᱱᱟ᱾ ᱟᱪᱪᱷᱟ, ᱟᱞᱮ ᱢᱤᱫ ᱢᱚᱭᱩᱨᱵᱷᱚᱸᱡᱽ ᱠᱚᱢᱤᱴᱤ ᱯᱮ ᱛᱮ ᱢᱤᱫ ᱠᱟᱜᱮ ᱢᱚᱭᱩᱨᱵᱷᱚᱸᱡᱽ ᱠᱚᱢᱤᱴᱤ ᱧᱩᱛᱩᱢ ᱛᱮ ᱢᱤᱫ ᱟᱵᱚ ᱚᱨᱜᱟᱱᱟᱭᱡᱮᱥᱚᱱ ᱵᱟᱭ ᱛᱮᱭᱟᱜ ᱞᱤᱧ ᱥᱟᱱᱟᱝ ᱛᱟᱱᱟ ᱢᱮᱱᱛᱮ ᱥᱩᱯᱨᱮ ᱠᱚᱢᱤᱴᱤ ᱞᱤᱧ ᱠᱩᱞᱤ ᱠᱮᱫ ᱠᱚᱣᱟ᱾ ᱮᱸᱰᱮ ᱪᱟᱱᱟᱯ ᱫᱚᱠᱚ ᱢᱮᱱᱮ ᱠᱟ ᱤᱢᱤᱱ ᱠᱚᱢᱤᱴᱤ ᱢᱮᱱᱟᱜᱼᱟ, ᱪᱤᱠᱟ ᱮᱸᱰᱮ ᱯᱮ ᱵᱟᱭ? ᱟᱹᱞᱤᱧ ᱤᱢᱤᱱ ᱥᱟᱯᱳᱨᱴ ᱠᱟᱠᱚ ᱢᱟᱞᱤᱧ᱾ ᱮᱸᱰᱮ ᱟᱹᱞᱤᱧ ᱡᱮ ᱫᱚ ᱵᱟᱭᱱᱟ ᱪᱮ ᱢᱤᱫ ᱚᱠᱚᱱ ᱠᱚᱢᱤᱴᱤ ᱨᱮ ᱟᱞᱮ ᱮᱜᱮᱱᱥᱴ ᱠᱟᱞᱮ ᱛᱟᱭᱱᱟ ᱪᱮ ᱥᱚᱵᱮᱱ ᱥᱟᱯᱳᱨᱴ ᱞᱮ ᱮᱢᱟ ᱠᱚᱣᱟ᱾ ᱪᱮ ᱟᱞᱮᱭᱟᱜ ᱠᱚᱢᱤᱴᱤ ᱨᱮ ᱯᱟᱭᱴᱤ, ᱟᱯᱮᱭᱟᱜ ᱠᱚᱢᱤᱴᱤ ᱨᱮ ᱯᱟᱭᱴᱤ, ᱟᱯᱮᱭᱟᱜ ᱟᱞᱮ ᱞᱮ ᱯᱟᱭᱴᱤ ᱯᱮ, ᱟᱞᱮᱭᱟᱜ ᱟᱯᱮ ᱞᱮ ᱯᱟᱭᱴᱤ᱾ ᱢᱮᱱᱫᱚ ᱢᱤᱫ ᱠᱚᱢᱤᱴᱤ ᱞᱮ ᱵᱟᱭ᱾ ᱤᱱᱠᱟ ᱤᱭᱟᱹᱱᱛᱮ ᱵᱟᱭᱮᱱᱟ᱾ ᱮᱸᱰᱮ ᱫᱚ ᱱᱮᱱ ᱠᱚᱢᱤᱴᱤ ᱨᱮ ᱵᱟᱭ ᱨᱮᱭᱟᱜ ᱩᱫᱽᱫᱮᱥᱥᱚ ᱵᱟ ᱛᱟᱱᱟ ᱟᱵᱚ ᱦᱚᱲ ᱠᱚ ᱥᱚᱪᱮᱛᱚᱱ ᱪᱮᱫ ᱞᱮᱠᱟ ᱵᱚ ᱮᱢᱟ ᱠᱚᱣᱟ, ᱟᱣᱟᱨᱱᱮᱥ᱾ ᱱᱟᱜ ᱢᱟ ᱢᱚᱭᱩᱨᱵᱷᱚᱸᱡᱽ ᱠᱚᱢᱤᱴᱤ ᱵᱟᱭ ᱠᱟᱱᱟ, ᱰᱤᱥᱴᱨᱤᱠ ᱣᱟᱭᱤᱡᱽ ᱵᱟᱭ ᱠᱟᱱᱟ, ᱡᱮᱦᱮᱛᱩ ᱥᱚᱵ ᱰᱤᱵᱷᱤᱡᱚᱱᱟᱞ ᱣᱟᱭᱤᱡᱽ ᱵᱟᱭᱩᱜᱼᱟ᱾ ᱥᱚᱵ ᱰᱤᱵᱷᱤᱡᱚᱱᱟᱞ ᱣᱟᱭᱤᱡᱽ ᱵᱟᱭᱮᱱᱟᱛᱮ ᱢᱤᱫ ᱱᱤᱱᱟ ᱵᱞᱚᱠ ᱣᱟᱭᱤᱡᱽ ᱵᱟᱭᱩᱜᱼᱟ, ᱯᱚᱧᱪᱟᱭᱮᱛ ᱣᱟᱭᱤᱡᱽ ᱵᱟᱭᱩᱜᱼᱟ᱾ ᱥᱚᱵᱮᱱ ᱵᱟᱭ ᱠᱮᱛᱮ ᱱᱤᱱᱟ ᱯᱞᱟᱱᱤᱝ ᱪᱟᱹᱞᱩ ᱠᱟᱱᱟ ᱱᱟ᱾ ᱱᱮ ᱦᱚᱞᱟ ᱨᱤᱥᱮᱱᱴ ᱞᱮ ᱡᱟᱭᱜᱟ ᱞᱮᱠᱟᱱᱟ ᱟᱵᱚ ᱚᱠᱚᱱ ᱠᱚ ᱟᱵᱚ MLA Ganeshwar ᱨᱟᱢ ᱠᱷᱩᱱᱴᱤᱭᱟ ᱛᱟᱹᱠᱤᱱ ᱢᱮᱱᱟᱜ ᱠᱤᱱ, ᱟᱵᱚ ᱡᱚᱥᱤᱯᱩᱨ MLA, ᱟᱹᱠᱤᱱ ᱢᱩᱠᱷᱭᱚ ᱟᱰᱵᱷᱟᱭᱡᱟᱨ ᱢᱮᱱᱟᱜ ᱠᱤᱱ, ᱵᱤᱡᱚᱭ ᱯᱩᱛᱤ ᱛᱟᱹᱠᱤᱱ ᱟᱰᱵᱷᱟᱭᱡᱟᱨ ᱢᱮᱱᱟᱜ ᱠᱤᱱ, ᱤᱧᱡᱤᱱᱤᱭᱟᱨ, ᱢᱟᱱᱮ ᱵᱩᱜᱤᱱ ᱵᱩᱜᱤᱱ ᱦᱚᱲ ᱠᱚ ᱱᱮᱱ ᱞᱤᱧ ᱨᱤᱠᱟᱹ ᱛᱮᱫ ᱠᱚ᱾ ᱪᱮᱫᱟᱜ ᱪᱮ ᱵᱩᱜᱤᱱ ᱦᱚᱲ ᱠᱚ ᱠᱟᱵᱮᱱ ᱨᱤᱠᱟᱹ ᱞᱮ ᱫᱚ ᱟᱭᱟᱨ ᱯᱟᱛᱮ ᱠᱟᱵᱮᱱ ᱥᱮᱱᱚᱜ ᱫᱟᱭ, ᱤᱱᱟᱹ ᱯᱨᱚᱛᱷᱚᱢ ᱢᱩᱠᱷᱭᱚ ᱠᱟᱡᱮ᱾ ᱟᱪᱪᱷᱟ, ᱵᱟᱜᱩᱱ ᱵᱟᱹᱵᱩ, ᱱᱮᱛᱟᱨ ᱨᱮ ᱱᱮᱱ ᱡᱚ ᱠᱚᱨᱚᱧᱡᱤᱭᱟᱹ ᱨᱮ ᱢᱮᱱᱟᱜ ᱵᱩᱭᱮ, ᱱᱮᱛᱟᱨ ᱨᱮ ᱢᱤᱫ ᱞᱟᱠᱷᱚ ᱵᱚᱫᱽᱨᱟ ᱥᱴᱟᱪᱩ ᱧᱮᱞᱚᱜ ᱛᱟᱱᱟ, ᱛᱚᱨᱯᱟᱜᱩᱴ ᱨᱮ ᱢᱤᱫ ᱥᱟᱲᱚ ᱧᱮᱞᱚᱜ ᱛᱟᱱᱟ, ᱟᱫᱚ ᱱᱮᱛᱟᱨ ᱨᱮ ᱟᱹᱫᱤᱵᱟᱹᱥᱤ ᱦᱚ ᱥᱚᱢᱟᱡᱽ ᱠᱟᱞᱪᱟᱨᱟᱞ ᱮᱥᱳᱥᱤᱭᱮᱥᱚᱱ ᱯᱮ ᱵᱟᱭ ᱤᱭᱟᱹ ᱠᱮᱫᱮ, ᱱᱮᱱᱟ ᱪᱮᱫ ᱞᱮᱠᱟ ᱱᱮᱛᱟᱨ ᱨᱮ ᱥᱟᱲᱚ ᱢᱮᱱᱟᱜᱼᱟ, ᱱᱮᱛᱟᱨ ᱨᱮ ᱞᱟᱠᱷᱚ ᱵᱚᱫᱽᱨᱟ ᱥᱴᱟᱪᱩ ᱢᱮᱱᱟᱜᱼᱟ? ᱢᱮᱱᱫᱚ ᱞᱮᱞᱮᱵᱮᱱ ᱱᱤᱱᱟᱜ ᱟᱵᱚ ᱢᱟᱱ ᱠᱚ ᱦᱚ ᱥᱳᱥᱟᱭᱴᱤ ᱞᱟᱹᱜᱤᱫ ᱮᱥᱩᱯᱨᱮ ᱜᱚᱨᱵᱚ ᱤᱫᱤ ᱛᱮ ᱟᱠᱟᱡᱤ᱾ ᱟᱵᱚ ᱫᱚ ᱯᱚᱧᱪᱟᱭᱮᱛ ᱮᱨᱤᱭᱟ ᱠᱚᱨᱮ ᱱᱮᱱᱟ ᱠᱚᱵᱚ ᱵᱟᱭ ᱛᱮᱱᱮ ᱵᱚ, ᱟᱵᱚ ᱚᱨᱜᱟᱱᱟᱭᱡᱮᱥᱚᱱ ᱵᱚ ᱵᱟᱭ ᱛᱮᱱᱮ, ᱥᱚᱝᱜᱚᱴᱷᱚᱱ ᱵᱟᱭ ᱛᱮᱱᱮ, ᱴᱷᱤᱠ ᱜᱮᱭᱟ᱾ ᱟᱹᱞᱤᱧ ᱞᱤᱧ ᱩᱲᱩ ᱛᱮᱨᱮ ᱱᱮᱱ NH area ᱨᱮ, ᱵᱟᱡᱟᱨ ᱮᱨᱤᱭᱟ ᱨᱮ ᱟᱵᱚ ᱢᱟᱱ ᱠᱚᱣᱟᱜ ᱱᱮᱞᱮᱠᱟᱱ ᱡᱟᱭᱜᱟ ᱤᱫᱤ ᱠᱟᱛᱮ ᱟᱵᱚ ᱢᱤᱫ ᱪᱤᱞᱤᱠᱟᱛᱮ ᱢᱤᱫ ᱩᱣᱟᱜ ᱟᱵᱚ ᱵᱟᱭ ᱛᱮ, ᱪᱮ ᱟᱵᱚ ᱥᱴᱮᱪᱩ ᱵᱟᱭ ᱛᱮ, ᱦᱚ ᱥᱳᱥᱟᱭᱴᱤ ᱨᱮᱭᱟᱜ, ᱪᱮ ᱥᱟᱱᱛᱟᱲᱤ ᱥᱳᱥᱟᱭᱴᱤ, ᱥᱚᱵᱮᱱ ᱥᱳᱥᱟᱭᱴᱤ ᱠᱚᱣᱟᱜ, ᱟᱹᱞᱤᱧ ᱦᱚ ᱥᱳᱥᱟᱭᱴᱤ ᱞᱟᱹᱜᱤᱫ ᱫᱚ ᱠᱟᱞᱤᱧ ᱠᱟᱡᱤ ᱛᱮᱱ, ᱥᱟᱵᱮᱱ ᱥᱳᱥᱟᱭᱴᱤ ᱠᱚᱣᱟᱜ ᱱᱮᱞᱮᱠᱟ ᱟᱵᱚ ᱡᱟᱭᱜᱟ ᱤᱫᱤ ᱠᱟᱛᱮ ᱢᱤᱫ ᱟᱵᱚ ᱵᱟᱭ ᱯᱨᱳᱜᱨᱟᱢ ᱠᱚ ᱫᱤᱠᱩ ᱠᱚᱵᱚ ᱞᱮᱞ ᱤᱪᱤ ᱠᱚᱣᱟ, ᱤᱱᱟᱹ ᱵᱟᱭᱱᱟ ᱢᱮᱱ ᱩᱲᱩ᱾ ᱟᱵᱚ ᱪᱮᱫ ᱞᱮᱠᱟᱛᱮ ᱯᱷᱳᱠᱟᱥᱤᱝ ᱦᱚᱵᱟᱣᱟ? ᱟᱵᱚ ᱵᱩᱨᱩ ᱵᱷᱤᱛᱤᱨ ᱨᱮ ᱡᱟ ᱪᱤᱢᱤᱱ ᱵᱩᱜᱤᱱ ᱵᱚ ᱵᱟᱭ ᱨᱮ, ᱤᱱᱟᱹ ᱫᱚ ᱡᱟᱱ ᱯᱷᱳᱠᱟᱥᱤᱝ ᱫᱚ ᱠᱟ ᱦᱚᱵᱟᱣᱟ᱾ ᱟᱵᱚ ᱵᱟᱡᱟᱨ ᱵᱷᱤᱛᱤᱨ ᱨᱮ ᱪᱮᱫ ᱞᱮᱠᱟ ᱵᱷᱩᱵᱚᱱᱮᱥᱚᱨ ᱠᱚᱨᱮ ᱢᱟᱨᱟᱝ ᱢᱟᱨᱟᱝ ᱯᱨᱳᱜᱨᱟᱢ ᱵᱟᱭ ᱛᱟᱦᱮᱱᱟ ᱟᱵᱚ ᱥᱟᱱᱛᱟᱲ ᱥᱳᱥᱟᱭᱴᱤ ᱪᱮ ᱦᱚ ᱥᱳᱥᱟᱭᱴᱤ ᱯᱮ, ᱤᱱᱠᱟᱹᱜᱮ ᱟᱹᱞᱤᱧᱟᱜ ᱪᱤᱱᱛᱟᱹ ᱫᱷᱟᱨᱟ ᱠᱚᱨᱚᱧᱡᱤᱭᱟ ᱪᱮᱛᱟᱱ ᱨᱮ ᱪᱮᱫ ᱞᱮᱠᱟᱛᱮ ᱦᱚ ᱠᱚ ᱱᱮᱱ ᱞᱳᱠᱟᱞ ᱦᱚ ᱠᱚ ᱤᱫᱤ ᱠᱟᱛᱮ ᱵᱟᱹᱬᱤ ᱵᱚ ᱵᱟᱭᱮ ᱚᱸᱰᱮ ᱟᱵᱚᱣᱟᱜ ᱪᱮᱫ ᱞᱮᱠᱟ ᱵᱤᱥᱛᱟᱨ ᱦᱚᱵᱟᱜᱼᱟ, ᱯᱨᱚᱪᱟᱨ ᱯᱨᱚᱥᱟᱨ ᱪᱮᱫ ᱞᱮᱠᱟᱛᱮ ᱵᱟᱹᱬᱤ ᱦᱚᱵᱟᱜᱼᱟ, ᱞᱚᱠᱠᱷᱚ ᱦᱚᱵᱟᱭᱱᱟ ᱮᱱᱮ ᱮᱱᱟᱜᱮ᱾ ᱟᱪᱪᱷᱟ, ᱱᱮᱱ ᱥᱴᱟᱪᱩ ᱛᱚᱨᱯᱟ ᱠᱩᱴ ᱨᱮ ᱢᱤᱫ ᱥᱟᱲᱚ ᱧᱮᱞᱚᱜ ᱛᱟᱦᱮᱱ, ᱮᱱ ᱥᱟᱲᱚ ᱪᱮᱫ ᱞᱮᱠᱟ? ᱢᱟᱱᱮ ᱟᱯᱮ ᱵᱚᱸᱜᱟᱭ ᱛᱟᱦᱮᱱ ᱮᱱ ᱥᱟᱭ ᱨᱮᱱ ᱠᱚ? ᱪᱮᱫ ᱞᱮᱠᱟ? ᱠᱟᱜᱮ ᱟᱵᱚ ᱚᱱᱟ ᱫᱚ ᱟᱵᱚ ᱥᱟᱱᱛᱟᱲᱤ ᱥᱳᱥᱟᱭᱴᱤ ᱯᱮ ᱛᱮ ᱦᱚᱵᱟᱣ ᱛᱟᱦᱮᱱᱟ᱾ ᱟᱵᱚ ᱤᱱᱟ ᱢᱤᱫ ᱠᱚᱢᱤᱴᱤ ᱢᱮᱱᱟᱜᱼᱟ ᱟᱵᱚ ᱥᱟᱱᱛᱟᱲᱤ ᱥᱳᱥᱟᱭᱴᱤ ᱯᱮ ᱛᱮ᱾ ᱟᱠᱚ ᱜᱮ ᱱᱮ ᱞᱮᱠᱟ ᱟᱵᱚ ᱦᱚ ᱥᱳᱥᱟᱭᱴᱤ ᱨᱮ ᱪᱮᱫ ᱞᱮᱠᱟ ᱵᱟᱹᱬᱤ ᱢᱟᱜᱮ ᱯᱚᱨᱚᱵᱽ ᱠᱚ ᱪᱮ ᱩᱯᱨᱩᱢ ᱡᱩᱢᱩᱨ ᱠᱚ ᱵᱟᱭ ᱛᱟᱦᱮᱱᱟ, ᱟᱠᱚ ᱟᱵᱚ ᱥᱟᱱᱛᱟᱲᱤ ᱥᱳᱥᱟᱭᱴᱤ ᱯᱮ ᱛᱮ ᱜᱮ ᱤᱱᱠᱟ ᱟᱵᱚ ᱵᱟᱦᱟ ᱯᱚᱨᱚᱵᱽ ᱠᱚ ᱦᱚᱵᱟᱣ ᱛᱟᱦᱮᱱᱟ, ᱟᱵᱚ ᱫᱚᱥᱚᱨᱟ ᱵᱚᱸᱜᱟ ᱠᱚ ᱦᱚᱵᱟᱣ ᱛᱟᱦᱮᱱᱟ, ᱚᱸᱰᱮ ᱢᱤᱴᱤᱝ ᱢᱟᱴᱟᱝ ᱠᱚ ᱵᱟᱭᱚᱜ ᱛᱟᱦᱮᱱᱟ᱾ ᱟᱞᱮ ᱵᱟᱹᱬᱤ ᱟᱠᱚ ᱞᱚ ᱟᱵᱚ ᱵᱟᱨᱤ ᱥᱳᱥᱟᱭᱴᱤ ᱱᱤᱱᱛᱟᱜ ᱢᱮᱱᱟᱜᱼᱟ, ᱟᱴᱮᱪ ᱢᱮᱱᱟᱜᱼᱟ᱾ ᱵᱷᱚᱵᱤᱥᱥᱚᱛ ᱨᱮ ᱡᱩᱫᱤ ᱫᱤᱠᱩ ᱠᱚᱠᱚ ᱦᱚᱞᱚ ᱠᱚᱪᱚ ᱵᱩᱭᱮ, ᱵᱟᱨᱤ ᱥᱚᱝᱜᱚᱴᱷᱚᱱ ᱢᱤᱥᱮ ᱠᱟᱱᱟ ᱛᱮ ᱫᱤᱠᱩ ᱠᱚ ᱟᱵᱚ ᱵᱚ ᱦᱚᱞᱚ ᱠᱚᱪᱚ ᱠᱚᱣᱟ, ᱢᱮᱱ ᱞᱮᱠᱷᱟᱱ ᱩᱲᱩᱜ ᱠᱮᱛᱮ ᱡᱟᱯᱟᱜ ᱡᱟᱯᱟᱜ ᱨᱮ ᱵᱟᱭ ᱛᱮ ᱮᱥᱩᱨᱟᱱᱥ ᱨᱮᱭᱟᱜ ᱠᱟᱡᱮ᱾ ᱪᱚᱞᱚ, ᱵᱚᱦᱩᱛ ᱵᱚᱦᱩᱛ ᱫᱷᱚᱱᱭᱚᱵᱟᱫ ᱵᱚ ᱮᱢᱟ ᱠᱤᱧᱟᱹ ᱵᱟᱜᱩᱱ ᱥᱩᱱᱰᱤ ᱜᱚᱢᱠᱮ ᱛᱟᱹᱠᱤᱱ, ᱡᱟ ᱪᱮ ᱥᱚᱢᱚᱭ ᱚᱞ ᱠᱟᱛᱮ ᱟᱵᱚ ᱞᱚᱜ ᱠᱤᱱ ᱡᱟᱜᱟᱨ ᱠᱮᱫᱟ ᱮᱸᱰᱚ ᱱᱟ ᱟᱹᱠᱤᱧᱟᱜ ᱩᱲᱩᱜ ᱫᱚ ᱟᱵᱚ ᱥᱚᱢᱟᱡᱽ ᱪᱮᱫ ᱞᱮᱠᱟ ᱟᱭᱟᱨ ᱯᱟ ᱵᱚ ᱵᱟᱲᱟᱭᱟ, ᱮᱱᱟ ᱨᱮᱭᱟᱜ ᱠᱤᱱ ᱩᱲᱩᱜ ᱛᱮ ᱮᱱᱟ ᱞᱚᱜ ᱛᱮ ᱫᱩᱨᱮᱝ ᱢᱟᱫᱽᱫᱷᱚᱢ ᱛᱮ ᱭᱟ ᱛᱚ ᱢᱟᱱ ᱥᱚᱝᱜᱚᱴᱷᱚᱱ ᱢᱟᱫᱽᱫᱷᱚᱢ ᱛᱮ᱾ ᱛᱚ ᱮᱱᱟ ᱞᱟᱹᱜᱤᱫ ᱫᱚ ᱵᱚᱦᱩᱛ ᱵᱚᱦᱩᱛ ᱫᱷᱚᱱᱭᱚᱵᱟᱫ ᱵᱚ ᱮᱢᱟ ᱠᱤᱧᱟᱹ᱾ ᱟᱨ ᱱᱮᱦᱚᱨ ᱯᱮ ᱚᱠᱚᱭ ᱠᱚ ᱪᱮᱱᱮᱞ ᱱᱟ ᱛᱚᱠ ᱠᱟᱯᱮ ᱥᱟᱵᱥᱠᱨᱟᱭᱤᱵ ᱠᱟᱛᱮ ᱟᱸᱡᱟ ᱛᱮ ᱟᱸᱡᱟ ᱥᱟᱵᱥᱠᱨᱟᱭᱤᱵ ᱛᱟᱯᱮ ᱟᱨ ᱵᱮᱞ ᱟᱭᱠᱚᱱ ᱫᱟᱵᱟᱣ ᱛᱟᱯᱮ᱾ ᱢᱟ ᱨᱮᱱ ᱫᱚ ᱢᱩᱪᱟᱹᱫ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾